ᱛᱤᱱᱟᱹᱜ ᱥᱤᱛᱩᱝ ᱠᱟᱱᱟ ᱢᱟᱥᱮ᱾ ᱚᱱᱟ ᱢᱮᱥᱤᱱ ᱩᱱᱟᱹᱜ ᱥᱟᱺᱜᱤᱧ ᱨᱮᱠᱚ ᱵᱟᱹᱭᱥᱟᱹᱣᱟᱫ ᱞᱮᱭᱟ, ᱥᱮᱱᱚᱜ ᱦᱤᱡᱩᱜ ᱛᱮᱜᱮᱢ ᱞᱟᱸᱜᱟ ᱪᱟᱵᱟᱜᱼᱟ᱾ ᱪᱮᱫ ᱮᱢ ᱪᱤᱠᱟᱹᱭᱟ ᱢᱟᱥᱮ? ᱱᱚᱣᱟ ᱥᱟᱠᱟᱢ ᱠᱚᱦᱚᱸ ᱡᱷᱚᱛᱚ ᱧᱩᱨ ᱪᱟᱵᱟᱭᱮᱱᱟ᱾ ᱮᱱᱟ ᱫᱟᱨᱮ ᱨᱮ ᱥᱟᱠᱟᱢ ᱠᱚ ᱛᱟᱦᱮᱸ ᱠᱚᱜᱼᱟ, ᱛᱚᱵᱮ ᱨᱮᱥᱮ ᱩᱢᱩᱞ ᱵᱩᱡᱷᱟᱹᱜᱼᱟ, ᱨᱮᱭᱟᱲ ᱧᱚᱜ ᱵᱩᱡᱷᱟᱹᱜᱼᱟ᱾ ᱟᱨ ᱱᱤᱛᱚᱜ ᱢᱟ ᱡᱷᱚᱛᱚ ᱥᱟᱠᱟᱢ ᱧᱩᱨ ᱪᱟᱵᱟᱭᱮᱱᱟ, ᱠᱷᱟᱹᱞᱤ ᱡᱟᱦᱟᱸ ᱨᱮᱜᱮ ᱪᱟᱞᱟᱜ ᱢᱮ ᱴᱷᱟᱭ ᱴᱷᱟᱭ ᱥᱤᱛᱩᱝ, ᱡᱟᱦᱟᱸ ᱨᱮᱜᱮ ᱪᱟᱞᱟᱜ ᱢᱮ ᱴᱷᱟᱭ ᱴᱷᱟᱭ ᱥᱤᱛᱩᱝ, ᱠᱷᱟᱹᱞᱤ ᱥᱩᱠ ᱜᱮ ᱵᱟᱝ ᱵᱩᱡᱷᱟᱹᱜ ᱠᱟᱱᱟ᱾ ᱛᱤᱨᱮ ᱚᱲᱟᱜ ᱤᱧ ᱥᱮᱴᱮᱨᱚᱜᱼᱟ, ᱨᱟᱹᱜᱤ ᱜᱤᱧ ᱵᱩᱡᱷᱟᱹᱣ ᱪᱟᱵᱟ ᱠᱮᱫᱟ᱾ ᱱᱚᱛᱮ ᱨᱮᱸᱜᱮᱡ ᱦᱚᱸ ᱨᱮᱸᱜᱮᱡ ᱠᱤᱫᱤᱧ ᱜᱮᱭᱟ᱾ ᱦᱟᱯᱮ, ᱢᱟᱲᱟᱝ ᱚᱲᱟᱜ ᱤᱧ ᱥᱮᱴᱮᱨ ᱞᱮᱱ ᱜᱮ, ᱛᱟᱨᱯᱚᱨ ᱡᱟᱦᱟᱱᱟᱜ ᱜᱮ ᱠᱟᱹᱴᱤᱡ ᱤᱧ ᱡᱚᱢ ᱧᱚᱜᱟ ᱟᱨᱤᱧ ᱡᱤᱨᱟᱹᱣ ᱧᱚᱜᱚᱜᱼᱟ, ᱛᱟᱨᱯᱚᱨᱮ ᱡᱮ ᱠᱤ ᱡᱟᱦᱟᱱᱟᱜ ᱤᱧ ᱠᱟᱹᱢᱤᱭᱟ᱾ ᱟᱨ ᱵᱟᱝᱠᱷᱟᱱ ᱪᱮᱫ ᱦᱚᱸ ᱵᱟᱹᱧ ᱠᱟᱹᱢᱤᱭᱟ᱾ ᱡᱟᱦᱟᱸᱭ ᱡᱟᱦᱟᱱᱟᱜ ᱠᱚ ᱵᱷᱮᱡᱟᱭ ᱨᱮᱦᱚᱸ ᱚᱠᱚᱭᱟᱜ ᱦᱚᱸ ᱪᱮᱫ ᱠᱟᱛᱷᱟ ᱦᱚᱸ ᱵᱟᱹᱧ ᱟᱸᱡᱚᱢᱟ᱾ ᱮᱱᱟ, ᱱᱚᱣᱟ ᱯᱷᱩᱞᱩᱠ ᱫᱚ ᱚᱠᱚᱭ ᱪᱟᱹᱞᱩ ᱠᱮᱫ ᱛᱤᱧᱟ? ᱞᱟᱭᱤᱱ ᱵᱤᱞ ᱰᱷᱮᱨᱚᱜ ᱠᱟᱱᱟ᱾ ᱚᱠᱚᱭ ᱠᱟᱱᱟ ᱚᱱᱟ? ᱦᱮᱸ ᱱᱟ, ᱢᱟᱹᱭ ᱱᱟ᱾ ᱦᱮᱸ᱾ ᱚᱠᱟ ᱨᱮᱱᱟᱜ ᱜᱤᱛᱤᱡ ᱠᱟᱱᱟ? ᱦᱮᱸ? ᱦᱮᱸ? ᱪᱮᱫ ᱱᱟ? ᱚᱠᱟᱨᱮᱢ ᱜᱤᱛᱤᱡ ᱠᱟᱱᱟ ᱢᱟᱱᱮ? ᱮᱱᱟ ᱫᱚ ᱮᱢ ᱦᱮᱡ ᱮᱱᱟ ᱵᱟ? ᱦᱮᱡ ᱮᱱᱟᱢ ᱵᱟ? ᱚ ᱦᱚᱸ᱾ ᱟᱫᱚ ᱵᱟᱹᱧ ᱦᱤᱡᱩᱜᱼᱟ ᱥᱮ ᱤᱧᱟᱹᱜ ᱚᱲᱟᱜ ᱫᱚ ᱵᱟᱝ? ᱮᱱᱟ ᱚᱲᱟᱜ ᱤᱧ ᱦᱚᱨᱦᱚ ᱞᱮᱫ ᱛᱟᱢᱟ ᱱᱟ᱾ ᱚᱲᱟᱜ ᱮᱢ ᱦᱚᱨᱦᱚ ᱞᱮᱫᱼᱟ? ᱦᱳᱭ᱾ ᱮᱱᱟ ᱚᱲᱟᱜ ᱢᱟᱢ ᱦᱚᱨᱦᱚ ᱟᱠᱟᱫ, ᱚᱱᱟ ᱫᱚ ᱚᱠᱚᱭ ᱪᱟᱹᱞᱩ ᱟᱠᱟᱫ ᱱᱟ ᱴᱷᱮᱱ ᱫᱚ? ᱚᱠᱚᱭ? ᱱᱚᱣᱟ ᱯᱷᱩᱞᱩᱠ᱾ ᱮᱱᱟ ᱟᱫᱚ ᱡᱤᱱᱤᱥ ᱠᱤᱨᱤᱧ ᱠᱟᱜ ᱟᱢ ᱪᱮᱫ ᱵᱟᱠᱷᱨᱟ ᱢᱟᱥᱮ ᱞᱟᱹᱭ ᱢᱮ? ᱪᱮᱫ ᱵᱟᱠᱷᱨᱟ? ᱪᱟᱹᱞᱩ ᱵᱟᱠᱷᱨᱟ ᱜᱮᱥᱮ? ᱦᱳᱭ, ᱪᱟᱹᱞᱩ ᱵᱟᱠᱷᱨᱟᱧ ᱠᱤᱨᱤᱧ ᱫᱚᱦᱚ ᱞᱮᱠᱷᱟᱱ ᱠᱷᱟᱨᱟᱯᱚᱜᱼᱟ ᱚᱱᱟ ᱡᱤᱱᱤᱥ᱾ ᱟᱨ ᱟᱢ ᱵᱟᱠᱷᱨᱟᱧ ᱠᱤᱨᱤᱧ ᱟᱠᱟᱫᱼᱟ ᱵᱟ? ᱦᱟᱱᱠᱩ ᱪᱚᱜᱞᱟ ᱛᱟᱠᱚᱣᱟᱜ ᱠᱷᱟᱨᱟᱯ ᱟᱠᱟᱱᱟ ᱫᱚᱦᱚ ᱜᱤᱰᱤ ᱠᱟᱛᱮ᱾ ᱦᱮᱸ, ᱦᱮᱸ᱾ ᱪᱚᱜᱞᱟ ᱛᱟᱠᱚᱣᱟᱜ ᱠᱷᱟᱨᱟᱯ ᱮᱱᱟ ᱢᱮᱱᱛᱮ? ᱮᱱᱟ ᱤᱧᱟᱹᱜ ᱡᱤᱱᱤᱥ ᱫᱚ ᱤᱧᱤᱧ ᱵᱮᱵᱚᱦᱟᱨᱟ ᱥᱮ ᱟᱢᱮᱢ ᱵᱮᱵᱚᱦᱟᱨᱟ ᱱᱟ? ᱵᱮᱵᱚᱦᱟᱨ ᱫᱚ ᱡᱟᱦᱟᱸ ᱡᱤᱱᱤᱥ ᱫᱚ ᱡᱟᱦᱟᱸᱭ ᱜᱮᱵᱚᱱ ᱵᱮᱵᱚᱦᱟᱨ ᱫᱟᱲᱮᱭᱟᱜᱼᱟ᱾ ᱡᱟᱦᱟᱸᱭ ᱜᱮᱵᱚᱱ ᱱᱚᱣᱟ ᱵᱮᱵᱚᱦᱟᱨ ᱫᱚ ᱥᱚᱨᱠᱟᱨᱟᱜ ᱡᱤᱱᱤᱥ ᱠᱟᱱᱟ᱾ ᱮᱱᱟ᱾ ᱵᱩᱡᱷᱟᱹᱣ ᱥᱮ? ᱮᱱᱟ ᱥᱚᱨᱠᱟᱨᱟᱜ ᱡᱤᱱᱤᱥ ᱠᱟᱱᱟ᱾ ᱟᱨ ᱵᱷᱟᱨᱚᱛ ᱫᱤᱥᱚᱢ ᱨᱮ ᱚᱠᱚᱭ ᱢᱮᱱᱟᱭᱟ? ᱥᱚᱨᱠᱟᱨ ᱢᱮᱱᱟᱭᱟ ᱥᱮ? ᱦᱮᱸ, ᱥᱚᱨᱠᱟᱨ ᱵᱷᱟᱨᱚᱛ ᱢᱮᱱᱟᱭᱟ᱾ ᱫᱤᱥᱚᱢ ᱠᱷᱚᱱᱮᱢ ᱠᱤᱨᱤᱧ ᱠᱮᱜᱼᱟ ᱥᱮ ᱪᱟᱭᱱᱟ ᱥᱮᱱᱮᱢ ᱪᱟᱞᱟᱣ ᱞᱮᱱᱟ ᱞᱟᱹᱭ ᱢᱮ? ᱮᱱᱟ ᱵᱷᱟᱨᱚᱛ ᱫᱤᱥᱚᱢ ᱠᱷᱚᱱᱮ ᱠᱤᱨᱤᱧ ᱟᱠᱟᱫᱼᱟ᱾ ᱛᱚᱵᱮ ᱥᱚᱨᱠᱟᱨᱟᱜ ᱵᱟᱝ ᱦᱩᱭᱱᱟ? ᱟᱨ ᱯᱩᱭᱥᱟᱹ ᱫᱚ ᱚᱠᱚᱭ ᱮᱢ ᱟᱠᱟᱫ? ᱥᱚᱨᱠᱟᱨ ᱥᱮ ᱱᱟ? ᱵᱟᱝ᱾ ᱟᱢᱮᱢ ᱮᱢ ᱠᱟᱜ ᱨᱮᱦᱚᱸ ᱥᱚᱨᱠᱟᱨᱟᱜ ᱡᱤᱱᱤᱥ ᱤᱧ ᱞᱟᱹᱭ ᱠᱮᱜᱼᱟ ᱥᱮ᱾ ᱤᱧ ᱯᱩᱭᱥᱟᱹᱧ ᱮᱢ ᱟᱠᱟᱫ ᱢᱟᱱᱮ ᱡᱤᱱᱤᱥ ᱫᱚ ᱤᱧᱟᱹᱜ ᱠᱟᱱᱟ, ᱥᱚᱨᱠᱟᱨᱟᱜ ᱫᱚ ᱵᱟᱝ ᱠᱟᱱᱟ, ᱵᱩᱡᱷᱟᱹᱣ? ᱟᱢᱟᱜ ᱦᱩᱭᱱᱟ᱾ ᱦᱳᱭ᱾ ᱜᱤᱫᱽᱨᱟᱹᱢ ᱡᱟᱱᱟᱢ ᱠᱮᱫ ᱠᱚᱣᱟ ᱡᱮ ᱡᱚᱠᱷᱚᱱ, ᱦᱮᱸ᱾ ᱩᱱ ᱡᱚᱠᱷᱟᱜ ᱡᱟᱦᱟᱸᱭ ᱜᱮᱠᱚ ᱡᱟᱱᱟᱢᱮᱫ ᱠᱚᱣᱟ, ᱥᱚᱨᱠᱟᱨ ᱪᱮᱫᱟᱜ ᱯᱚᱭᱥᱟᱭ ᱮᱢᱚᱜ ᱠᱟᱱᱟ? ᱮᱱᱟ ᱚᱱᱟ ᱫᱚ ᱥᱚᱨᱠᱟᱨᱟᱜ ᱜᱚᱬᱚᱱᱟ ᱠᱟᱱᱟ, ᱚᱱᱟ ᱫᱚ ᱟᱡ ᱮ ᱞᱮᱠᱷᱟᱭᱮᱫ ᱠᱚᱣᱟ ᱦᱚᱲ᱾ ᱛᱟ ᱵᱚᱞᱮ ᱱᱚᱣᱟ ᱦᱚᱸᱭ ᱞᱮᱠᱷᱟ ᱢᱮᱥᱟᱭᱟ ᱥᱮ ᱪᱮᱫ? ᱛᱟ ᱵᱟᱭ ᱞᱮᱠᱷᱟ ᱠᱟᱜᱼᱟ, ᱵᱤᱱ ᱞᱮᱠᱷᱟ ᱛᱮ ᱦᱮᱡ ᱟᱠᱟᱱᱟ ᱵᱟ᱾ ᱱᱚᱣᱟ ᱞᱮᱠᱷᱟ ᱟᱠᱟᱫ᱾ ᱟᱢ ᱩᱱᱟᱹᱜ ᱛᱟᱯᱚᱨᱮ ᱦᱟᱣᱟ ᱫᱚᱢ ᱠᱤᱨᱤᱧ ᱠᱟᱜᱼᱟ ᱵᱟᱱᱟ, ᱦᱟᱣᱟ? ᱟᱫᱚ ᱦᱟᱣᱟ ᱫᱚ ᱤᱧ ᱫᱚ ᱵᱟᱹᱧ ᱠᱤᱨᱤᱧ ᱠᱟᱜᱼᱟ, ᱱᱚᱣᱟ ᱫᱚ ᱤᱧ ᱵᱟᱹᱧ ᱠᱤᱨᱤᱧ ᱠᱟᱜᱼᱟ, ᱦᱟᱣᱟ ᱫᱚ ᱚᱠᱟ ᱠᱷᱚᱱᱤᱧ ᱯᱟᱱᱟ? ᱦᱟᱣᱟ ᱢᱟ ᱱᱚᱜᱼᱚᱭ ᱱᱚᱝᱠᱟ ᱠᱚᱛᱮ ᱱᱚᱜᱼᱚᱭ ᱟᱹᱪᱩᱨ ᱵᱟᱲᱟᱜ ᱠᱟᱱᱟ᱾ ᱞᱟᱹᱭᱟᱢ ᱠᱟᱹᱱᱟᱹᱧ ᱢᱮ, ᱮᱱᱟ ᱟᱞᱚᱢ ᱨᱟᱹᱜᱤ ᱦᱚᱪᱚᱧᱟ, ᱥᱤᱛᱩᱝ ᱠᱚᱨᱮᱧ ᱦᱮᱡ ᱟᱠᱟᱱᱟ᱾ ᱟᱢ ᱡᱮ ᱚᱠᱟ ᱡᱤᱱᱤᱥᱮᱢ ᱞᱟᱹᱭᱮᱜᱼᱟ, ᱡᱤᱱᱤᱥ ᱫᱚ ᱚᱱᱮ ᱚᱸᱰᱮ, ᱦᱮᱸ? ᱤᱧ ᱴᱷᱮᱡ ᱚᱠᱟ ᱦᱟᱣᱟ ᱵᱟᱡᱟᱣ ᱟᱹᱫᱤᱧᱟ, ᱚᱱᱟ ᱫᱚ ᱱᱚᱜᱼᱚᱭ ᱱᱚᱣᱟ ᱠᱚᱨᱮ ᱟᱹᱪᱩᱨᱚᱜ ᱠᱟᱱ ᱫᱚ ᱚᱠᱟ ᱦᱟᱣᱟ, ᱚᱱᱟ ᱵᱟᱡᱟᱣ ᱟᱹᱫᱤᱧᱟ᱾ ᱦᱳᱭ, ᱚᱱᱟ ᱵᱟᱡᱟᱣ ᱢᱮ, ᱚᱱᱟ ᱵᱟᱢ ᱪᱟᱹᱞᱩ ᱛᱮᱜᱮ ᱵᱟᱡᱟᱜ ᱠᱟᱱᱟ ᱢᱟᱥᱮ᱾ ᱚᱱᱟ ᱵᱟᱢ ᱪᱟᱹᱞᱩ ᱞᱮᱫᱼᱟ ᱢᱤᱫᱴᱟᱝ ᱡᱮᱢᱚᱱ ᱤᱧ ᱦᱟᱣᱟᱧ ᱠᱩᱢᱵᱽᱲᱩᱭᱮᱫᱤᱧ᱾ ᱦᱟᱣᱟᱢ ᱠᱩᱢᱵᱽᱲᱩ, ᱡᱩᱫᱤ ᱚᱱᱟ ᱦᱟᱣᱟ ᱛᱮ ᱟᱢᱮᱢ ᱪᱚᱲᱟᱜ ᱠᱟᱱᱟ, ᱱᱚᱣᱟ ᱪᱮᱫᱟᱜ ᱮᱢ ᱪᱟᱹᱞᱩ ᱠᱮᱫ ᱛᱤᱧᱟ? ᱚᱠᱟ? ᱱᱚᱣᱟ ᱠᱩᱞᱟᱨ᱾ ᱚᱱᱟ ᱫᱚ ᱪᱟᱹᱞᱩ ᱡᱤᱱᱤᱥ ᱠᱟᱱᱟ᱾ ᱪᱟᱹᱞᱩ ᱡᱤᱱᱤᱥ ᱠᱟᱱᱟ᱾ ᱪᱟᱹᱞᱩ ᱡᱤᱱᱤᱥ ᱠᱟᱱᱟ, ᱟᱢ ᱵᱟᱠᱷᱨᱟ ᱫᱚ ᱵᱟᱝ, ᱚᱱᱟ ᱫᱚ ᱤᱧ ᱵᱟᱠᱷᱨᱟ, ᱵᱩᱡᱷᱟᱹᱣ ᱠᱮᱜᱼᱟᱢ? ᱟᱢ ᱦᱚᱸᱢ ᱪᱟᱹᱞᱩᱭᱟ ᱦᱟᱸᱜ? ᱦᱮᱸ, ᱤᱧᱤᱧ ᱪᱟᱹᱞᱩᱭᱟ᱾ ᱟᱪᱪᱷᱟ, ᱱᱤᱛᱚᱜ ᱫᱩᱲᱩᱵ ᱛᱮ ᱪᱟᱹᱞᱩᱭ ᱢᱮ, ᱤᱧ ᱥᱮᱫ ᱡᱩᱫᱤ ᱦᱟᱣᱟ ᱦᱤᱡᱩᱜ ᱤᱧ ᱫᱟᱞ ᱩᱛᱟᱹᱨ ᱢᱮᱭᱟ᱾ ᱤᱧ ᱵᱟᱹᱧ ᱪᱟᱹᱞᱩᱭᱟ᱾ ᱱᱤᱛᱚᱜ ᱵᱟᱹᱧ ᱪᱟᱹᱞᱩᱭᱟ᱾ ᱤᱧ ᱥᱮᱫ ᱦᱟᱣᱟ ᱵᱟᱹᱧ ᱦᱮᱡ ᱦᱚᱪᱚ᱾ ᱟᱢ ᱱᱚᱰᱮ ᱠᱷᱚᱱ ᱩᱴᱷᱟᱹᱣ ᱢᱮᱛᱚ᱾ ᱟᱢ ᱠᱷᱟᱹᱞᱤ ᱤᱭᱟᱹ ᱨᱮ ᱫᱩᱲᱩᱵ ᱢᱮ ᱱᱟ, ᱠᱟᱛᱷᱟ ᱪᱮᱫ ᱤᱧ ᱞᱟᱹᱭᱟᱢ ᱠᱟᱱᱟ? ᱪᱮᱫ ᱠᱟᱛᱷᱟ? ᱤᱧ ᱵᱟᱹᱧ ᱫᱩᱲᱩᱵ ᱟᱢ ᱴᱷᱮᱱ᱾ ᱢᱟ, ᱪᱮᱫ ᱠᱟᱛᱷᱟᱢ ᱞᱟᱹᱭᱟ? ᱮᱱᱟ ᱞᱚᱞᱚ ᱠᱟᱱᱟ, ᱪᱟᱹᱞᱩ ᱧᱚᱜ ᱢᱮ ᱱᱟᱥᱮᱱᱟᱜ᱾ ᱵᱟᱹᱧ ᱪᱟᱹᱞᱩᱭ ᱛᱤᱧᱟ᱾ ᱟᱨ ᱛᱚᱵᱮ ᱵᱟᱠᱥᱚ ᱨᱮ ᱵᱟᱢ ᱵᱟᱭ ᱠᱟᱜ ᱠᱟᱱᱟ? ᱵᱟᱠᱥᱚ ᱨᱤᱧ ᱵᱟᱭ ᱠᱮᱫ ᱥᱮ, ᱤᱧ ᱥᱮ ᱱᱚᱝᱠᱟ ᱜᱤᱧ ᱫᱚᱦᱚ ᱠᱮᱫ, ᱚᱱᱟ ᱫᱚ ᱤᱧᱟᱜ ᱡᱤᱱᱤᱥ ᱠᱟᱱᱟ ᱱᱟ᱾ ᱟᱢ ᱢᱤᱫᱴᱟᱝ ᱤᱭᱟᱹ ᱡᱟᱹᱯᱤᱫ ᱮᱢ ᱰᱤᱥᱴᱟᱵ ᱟᱢ ᱩᱱᱟᱹᱜ ᱠᱟᱛᱷᱟ ᱟᱞᱚᱢ ᱪᱟᱹᱞᱩ ᱢᱮ ᱱᱟ ᱠᱟᱹᱴᱤᱡ᱾ ᱵᱮᱨᱮᱫ ᱢᱮ ᱱᱟ, ᱵᱮᱨᱮᱫ ᱢᱮ᱾ ᱵᱮᱨᱮᱫ ᱢᱮ᱾ ᱟᱫᱚ ᱤᱭᱟᱹ ᱚᱲᱟᱜ ᱪᱟᱞᱟᱜ ᱢᱮ, ᱚᱲᱟᱜ ᱪᱟᱞᱟᱜ ᱢᱮ᱾ ᱚᱲᱟᱜ ᱪᱟᱞᱟᱜ ᱢᱮ, ᱤᱧ ᱫᱚ ᱠᱩᱞᱟᱨ ᱠᱚ ᱵᱟᱹᱧ ᱪᱟᱹᱞᱩᱭᱟ, ᱯᱷᱮᱱ ᱦᱚᱸ ᱵᱟᱹᱧ ᱪᱟᱹᱞᱩᱭᱟ᱾ ᱪᱮᱫ ᱱᱟ ᱠᱩᱞᱟᱨ ᱮᱢ ᱟᱹᱜᱩ ᱠᱮᱜᱼᱟ ᱢᱮᱱᱛᱮ ᱟᱹᱰᱤ ᱤᱭᱟᱹᱢ ᱵᱷᱟᱹᱵᱤᱜ ᱠᱟᱱ ᱫᱚ ᱱᱟ? ᱪᱮᱫ ᱤᱧ ᱵᱷᱟᱹᱵᱤ? ᱡᱮᱢᱚᱱ ᱤᱧ ᱢᱟ ᱵᱟᱹᱧ ᱠᱤᱨᱤᱧ ᱫᱟᱲᱮᱭᱟᱜ᱾ ᱦᱮᱸ, ᱡᱩᱫᱤᱢ ᱠᱤᱨᱤᱧ ᱫᱟᱲᱮᱭᱟᱜ᱾ ᱠᱩᱞᱟᱨ ᱵᱟᱹᱧ ᱧᱮᱞ ᱠᱟᱜ᱾ ᱵᱟᱝ, ᱟᱢ ᱡᱩᱫᱤᱢ ᱠᱤᱨᱤᱧ ᱫᱟᱲᱮᱭᱟᱜ ᱠᱟᱱᱟ, ᱵᱟᱢ ᱠᱤᱨᱤᱧ ᱮᱫᱟ? ᱚᱠᱚᱭ? ᱟᱢ᱾ ᱠᱤᱨᱤᱧ ᱵᱟ? ᱦᱳᱭ᱾ ᱵᱟᱹᱧ ᱠᱤᱨᱤᱧ ᱫᱟᱲᱮᱭᱟᱜᱼᱟ, ᱯᱚᱭᱥᱟ ᱤᱢᱟᱹᱧ ᱢᱮᱥᱮ, ᱟᱹᱜᱩᱭᱟᱹᱧ ᱥᱮ ᱵᱟᱝᱟ ᱯᱮᱭᱟ ᱯᱩᱱᱭᱟ᱾ ᱤᱧ ᱯᱚᱭᱥᱟᱧ ᱮᱢᱟᱢᱟ, ᱤᱧᱟᱜ ᱯᱚᱭᱥᱟ ᱛᱮ ᱟᱢ ᱠᱩᱞᱟᱨᱮᱢ ᱠᱤᱨᱤᱧ ᱡᱚᱝᱟ᱾ ᱟᱨ ᱠᱤᱨᱤᱧ ᱢᱟ ᱞᱟᱹᱭ ᱫᱟᱢ ᱵᱟᱢ ᱠᱤᱨᱤᱧ ᱫᱟᱲᱮᱭᱟᱜᱼᱟ᱾ ᱦᱮᱸ, ᱟᱢᱟᱜ ᱯᱚᱭᱥᱟ ᱛᱮ ᱠᱤᱨᱤᱧ ᱢᱮ ᱱᱟ᱾ ᱯᱩᱭᱥᱟᱹ ᱵᱟᱹᱱᱩᱜ ᱠᱷᱟᱹᱛᱤᱨ ᱛᱮ ᱥᱮ ᱵᱟᱠᱷᱟᱡ ᱵᱟᱹᱧ ᱠᱤᱨᱤᱧ ᱯᱩᱭᱥᱟᱹ ᱵᱟᱹᱱᱩᱜ ᱠᱷᱟᱹᱛᱤᱨ᱾ ᱦᱟᱡᱟᱨ ᱴᱤᱧ ᱠᱤᱨᱤᱧᱟ᱾ ᱦᱚᱲᱟᱜ ᱡᱤᱱᱤᱥ ᱟᱞᱚᱢ ᱵᱮᱵᱚᱦᱟᱨ᱾ ᱦᱟᱡᱟᱨ ᱴᱤᱧ ᱠᱤᱨᱤᱧᱟ᱾ ᱦᱚᱲᱟᱜ ᱡᱤᱱᱤᱥ ᱵᱮᱵᱚᱦᱟᱨ᱾ ᱦᱚᱲᱟᱜ ᱡᱤᱱᱤᱥ ᱜᱮ ᱠᱷᱟᱹᱞᱤ ᱦᱟᱹᱱᱤ ᱱᱟᱹᱭᱟᱜ ᱡᱤᱱᱤᱥ ᱜᱮ ᱱᱚᱡᱚᱨᱟᱜᱼᱟ᱾ ᱚᱱᱠᱟ ᱫᱚ ᱵᱟᱠᱚ ᱢᱮᱛᱟ ᱠᱚᱣᱟ ᱵᱩᱡᱷᱟᱹᱣ᱾ ᱚᱱᱠᱟ ᱵᱟᱠᱚ ᱢᱮᱛᱟ ᱠᱚᱣᱟ ᱵᱟᱝᱟ᱾ ᱤᱧ ᱱᱤᱛᱚᱜ ᱨᱮᱸᱜᱮᱡ ᱟᱠᱟᱫᱤᱧᱟ, ᱫᱟᱜ ᱠᱚ ᱧᱩᱭᱟ, ᱫᱟᱠᱟ ᱠᱚᱧ ᱡᱚᱢᱟ, ᱟᱢ ᱫᱚ ᱚᱱᱟ ᱤᱭᱟᱹ ᱥᱚᱨᱵᱚᱛ ᱠᱟᱹᱴᱤᱡ ᱵᱮᱱᱟᱣ ᱛᱚᱨᱟ ᱢᱮ᱾ ᱟᱨ ᱪᱮᱫ ᱠᱚ ᱵᱟᱢ ᱞᱟᱹᱭᱮᱜᱼᱟ? ᱦᱮᱸ? ᱟᱨ ᱪᱮᱫ ᱠᱚ ᱵᱟᱢ ᱞᱟᱹᱭᱮᱜᱼᱟ? ᱥᱚᱨᱵᱚᱛ ᱵᱮᱱᱟᱣ ᱢᱮ ᱠᱟᱹᱴᱤᱡ, ᱛᱟᱞᱟ ᱜᱤᱞᱟᱹᱥ ᱜᱟᱱᱤᱧ ᱧᱩᱭᱟ, ᱟᱹᱰᱤ ᱰᱷᱮᱨ ᱫᱚ ᱵᱟᱝᱟ᱾ ᱦᱳᱭ, ᱚᱱᱟᱜᱮ, ᱟᱨ ᱪᱮᱫ ᱠᱚ ᱵᱟᱢ ᱞᱟᱹᱭᱮᱜᱼᱟ? ᱟᱢ ᱫᱚ ᱪᱮᱫ, ᱟᱢ ᱫᱚ ᱱᱟᱥᱮᱱᱟᱜ ᱮᱢ ᱠᱤᱥᱟᱹᱬ ᱧᱚᱜ ᱟᱠᱟᱱᱟ ᱥᱮ? ᱠᱟᱹᱴᱤᱡ ᱯᱩᱭᱥᱟᱹ ᱯᱚᱛᱚᱨ ᱠᱚ ᱟᱢ ᱫᱚ ᱰᱷᱮᱨ ᱰᱷᱮᱨᱮᱢ ᱤᱱᱠᱟᱢᱮᱜᱼᱟ, ᱵᱩᱡᱷᱟᱹᱣ? ᱰᱷᱮᱨ ᱰᱷᱮᱨᱤᱧ ᱤᱱᱠᱟᱢᱮᱜᱼᱟ᱾ ᱡᱟᱛᱨᱟ ᱚᱠᱚᱭ ᱠᱚ ᱮᱢᱟᱹᱧ ᱠᱟᱱᱟ? ᱡᱟᱛᱨᱟ ᱠᱚᱢ ᱥᱮᱱᱚᱜ ᱠᱟᱱᱟ? ᱦᱚᱸ, ᱦᱚᱸ᱾ ᱟᱨ ᱡᱟᱛᱨᱟᱧ ᱪᱟᱞᱟᱜ ᱠᱟᱱᱟ, ᱚᱱᱟ ᱯᱩᱭᱥᱟᱹ ᱟᱹᱜᱩ ᱠᱟᱛᱮ ᱱᱚᱰᱮ ᱟᱢᱤᱧ ᱥᱮᱵᱟ ᱢᱮᱭᱟ, ᱵᱟᱝ? ᱟᱫᱚ ᱠᱩᱞᱟᱨ ᱠᱚᱢ ᱠᱤᱨᱤᱧ ᱠᱟᱣᱱᱟ, ᱥᱚᱨᱵᱚᱛ ᱠᱚ, ᱱᱤᱢᱵᱩ ᱠᱚ ᱧᱮᱞ ᱞᱮᱜᱼᱟ, ᱫᱚᱦᱚ ᱠᱟᱜᱼᱟ᱾ ᱯᱷᱨᱤᱡᱽ ᱨᱮᱱᱤᱧ ᱧᱮᱞ ᱞᱮᱜᱼᱟ᱾ ᱛᱤᱥ ᱠᱷᱚᱱᱟᱜ ᱟᱢ ᱫᱚ ᱚᱱᱟ ᱫᱚᱢ ᱱᱚᱡᱚᱨ ᱟᱠᱟᱫ ᱛᱤᱧᱟ? ᱞᱮᱵᱩ ᱠᱚᱧ ᱧᱮᱞ ᱠᱟᱜᱼᱟ, ᱟᱨ ᱪᱮᱫ ᱠᱚᱢ ᱫᱚᱦᱚ ᱠᱟᱜᱼᱟ, ᱡᱚᱛᱚᱧ ᱧᱮᱞ ᱠᱮᱜᱼᱟ᱾ ᱮ ᱱᱟ, ᱟᱢᱟᱜ ᱮᱠᱞᱟ ᱚᱲᱟᱜ ᱠᱚᱨᱮ ᱦᱮᱡ ᱠᱟᱛᱮ ᱡᱷᱚᱛᱚ ᱮᱢ ᱡᱚᱢ ᱪᱟᱵᱟᱭ ᱛᱤᱧᱟ᱾ ᱚᱱᱟ ᱠᱟᱭᱨᱟ ᱢᱚᱬᱮ ᱜᱚᱴᱟᱝ ᱠᱷᱚᱡ ᱢᱤᱫᱴᱟᱝ ᱤᱧ ᱡᱚᱢ ᱠᱟᱜᱼᱟ, ᱵᱩᱡᱷᱟᱹᱣ᱾ ᱮᱱᱟ ᱠᱟᱭᱨᱟᱢ ᱡᱚᱢ ᱠᱟᱜ? ᱢᱤᱫᱴᱟᱝ ᱱᱟ᱾ ᱮᱱᱟ ᱪᱟᱢ ᱡᱚᱢ ᱠᱮᱫ ᱛᱤᱧᱟ? ᱮᱱᱟ ᱢᱤᱫᱴᱟᱝ ᱤᱧ ᱡᱚᱢ ᱠᱟᱜᱼᱟ᱾ ᱤᱧᱤᱧ ᱡᱚᱢᱟ, ᱚᱱᱟ ᱤᱧᱤᱧ ᱫᱚᱦᱚ ᱞᱟᱜᱼᱟ᱾ ᱚᱱᱟ ᱪᱮᱛᱟᱱ ᱥᱮᱫ ᱫᱚ ᱥᱮᱭᱟ, ᱚᱱᱟ ᱥᱮᱭᱟ ᱤᱧ ᱡᱚᱢ ᱠᱟᱜᱼᱟ᱾ ᱚᱱᱟ ᱪᱮᱛᱟᱱ ᱥᱮᱭᱟ ᱮᱱ, ᱵᱷᱤᱛᱨᱤ ᱥᱮᱭᱟ, ᱞᱟᱛᱟᱨ ᱥᱮᱭᱟ᱾ ᱟᱢ ᱪᱮᱫᱟᱜ ᱮᱢ ᱡᱚᱢᱟ? ᱪᱚᱠᱟᱜ ᱛᱮ ᱪᱮᱫᱟᱜ ᱮᱢ ᱡᱚᱢ? ᱦᱮᱸᱫᱮ ᱞᱮᱱᱟ᱾ ᱪᱚᱠᱟᱜ ᱦᱮᱸᱫᱮ ᱮᱱ, ᱟᱢ ᱪᱮᱫᱟᱜ ᱮᱢ ᱡᱚᱢᱟ? ᱵᱟᱢ ᱠᱩᱞᱩ ᱯᱟᱴᱚ ᱠᱟᱜᱼᱟ ᱱᱟ? ᱦᱮᱸ? ᱵᱟᱢ ᱠᱩᱞᱩ ᱯᱟᱴᱚ ᱠᱟᱜᱼᱟ? ᱮᱱᱟ ᱤᱧᱟᱜ ᱚᱲᱟᱜ, ᱤᱧᱟᱜ ᱫᱩᱣᱟᱹᱨ, ᱤᱧᱤᱧ ᱪᱟᱹᱵᱤ ᱠᱮᱫ, ᱵᱟᱹᱧ ᱪᱟᱹᱵᱤ ᱠᱮᱫ, ᱟᱢᱟᱜ ᱤᱪᱪᱷᱟᱹ ᱥᱮ ᱪᱮᱫ? ᱦᱤᱡᱩᱜ ᱟᱢ, ᱥᱤᱯᱤ ᱜᱮᱢ ᱡᱷᱤᱡᱟ, ᱚᱲᱟᱜ ᱮᱢ ᱵᱚᱞᱚᱱᱟ, ᱚᱠᱟᱨᱮ ᱠᱟᱭᱨᱟ ᱢᱮᱱᱟᱜᱼᱟ, ᱚᱠᱟᱨᱮ ᱤᱭᱟᱹ ᱢᱮᱱᱟᱜᱼᱟ, ᱡᱷᱚᱛᱚ ᱮᱢ ᱡᱚᱢ ᱛᱤᱧᱟ᱾ ᱡᱮᱢᱚᱱ ᱤᱧ ᱦᱟᱺᱰᱤ ᱠᱚ ᱵᱟᱹᱧ ᱮᱢ ᱵᱟᱲᱟᱭᱟᱢ ᱠᱟᱱ ᱞᱮᱠᱟᱢ ᱞᱟᱹᱭᱮᱜᱼᱟ᱾ ᱮᱱᱟ ᱚᱱᱟ ᱫᱚ ᱦᱟᱺᱰᱤ ᱫᱚ ᱵᱟᱝ ᱠᱟᱱᱟ, ᱵᱩᱡᱷᱟᱹᱣ, ᱚᱱᱟ ᱫᱚ ᱠᱟᱭᱨᱟ ᱠᱟᱱᱟ᱾ ᱱᱚᱣᱟ ᱫᱚ ᱠᱟᱭᱨᱟ ᱠᱟᱱᱟ, ᱤᱧ ᱡᱮᱢᱚᱱ ᱦᱟᱺᱰᱤ ᱠᱚ ᱵᱟᱹᱧ ᱮᱢ ᱵᱟᱲᱟᱭᱟᱢ ᱠᱟᱱ ᱞᱮᱠᱟ᱾ ᱚ, ᱦᱟᱺᱰᱤ ᱥᱟᱞᱟᱜ ᱟᱢ ᱫᱚ ᱱᱚᱣᱟᱢ ᱛᱩᱞᱚᱱᱟ ᱟᱠᱟᱜᱼᱟ᱾ ᱦᱤᱡᱩᱜ ᱟᱢ, ᱠᱩᱞᱟᱨᱮᱢ ᱪᱟᱹᱞᱩᱭᱟ, ᱠᱟᱭᱨᱟᱢ ᱡᱚᱢᱟ, ᱟᱨ ᱯᱷᱨᱤᱡᱽ ᱨᱮ ᱪᱮᱫ ᱠᱚ ᱛᱟᱦᱮᱸ ᱠᱚᱜᱼᱟ, ᱚᱱᱟ ᱠᱚᱢ ᱡᱚᱢᱟ᱾ ᱱᱟ, ᱟᱞᱮ ᱥᱮᱫ ᱪᱟᱞᱟᱜ ᱡᱚᱠᱷᱚᱱ ᱦᱚᱸ ᱦᱟᱣᱟ ᱢᱟ ᱵᱟᱡᱟᱣ ᱟᱢ ᱠᱟᱱ ᱜᱮ ᱫᱚ᱾ ᱚᱱᱟ ᱫᱚ ᱪᱮᱫ ᱟᱢᱟᱜ ᱠᱩᱞᱟᱨ ᱦᱟᱣᱟ ᱠᱟᱱᱟ ᱥᱮ? ᱵᱟᱝ᱾ ᱟᱞᱮ ᱴᱷᱮᱡ ᱚᱠᱟ ᱡᱚᱡᱚ ᱫᱟᱨᱮ ᱢᱮᱱᱟᱜ ᱫᱚ, ᱚᱸᱰᱮ ᱡᱮ ᱢᱤᱫ ᱫᱤᱱᱮᱢ ᱫᱩᱲᱩᱵ ᱞᱮᱱ ᱫᱚ, ᱚᱱᱮ ᱡᱮ ᱦᱟᱣᱟ ᱵᱟᱡᱟᱣᱟᱜ ᱢᱮ ᱫᱚ᱾ ᱚ ᱦᱚ, ᱚᱱᱟ ᱡᱚᱡᱚ ᱫᱟᱨᱮ ᱨᱮᱱᱟᱜ ᱦᱟᱣᱟ ᱛᱚᱵᱮ ᱟᱢ ᱫᱚ ᱱᱚᱣᱟᱢ ᱵᱷᱟᱹᱵᱤᱭ ᱠᱟᱱ᱾ ᱵᱟᱝ? ᱚᱱᱟ ᱫᱚ ᱯᱩᱭᱥᱟᱹ, ᱚᱱᱟ ᱫᱚ ᱵᱤᱱ ᱯᱩᱭᱥᱟᱹ᱾ ᱦᱟᱣᱟ ᱫᱚ ᱥᱚᱢᱟᱱ ᱜᱮᱭᱟ᱾ ᱟᱫᱚ ᱯᱩᱭᱥᱟᱹ ᱡᱤᱱᱤᱥ ᱜᱮ ᱛᱚ ᱵᱟᱭ ᱛᱟᱦᱮᱱᱟ, ᱵᱩᱡᱷᱟᱹᱜᱼᱟ ᱱᱟ᱾ ᱚᱱᱟ ᱦᱚᱲ ᱛᱮ ᱡᱟᱦᱟᱸ ᱦᱟᱣᱟ ᱵᱟᱡᱟᱜ ᱠᱟᱱᱟ, ᱚᱱᱟ ᱫᱚ ᱪᱮᱫ ᱜᱮ ᱵᱩᱡᱷᱟᱹᱜᱼᱟ? ᱡᱟᱹᱥᱛᱤ ᱟᱞᱚᱢ ᱦᱩᱨᱤᱭᱟᱱᱟ᱾ ᱟᱢ ᱡᱟᱹᱥᱛᱤ ᱟᱞᱚᱢ ᱦᱩᱨᱤᱭᱟᱱᱟ᱾ ᱟᱢᱮᱢ ᱨᱚᱲᱮᱫᱼᱟ ᱱᱟ ᱡᱟᱹᱥᱛᱤ ᱫᱚ᱾ ᱟᱢ ᱫᱚ ᱵᱟᱢ ᱨᱚᱲᱮᱫᱼᱟ᱾ ᱤᱧ ᱫᱚ ᱱᱟᱹᱧ ᱛᱷᱤᱨ ᱟᱠᱟᱱ ᱜᱮᱭᱟ᱾ ᱵᱟᱝ, ᱟᱢ ᱪᱮᱫᱟᱜ ᱮᱢ ᱛᱷᱤᱨᱚᱜ ᱵᱟᱠᱷᱟᱡ ᱫᱚ? ᱢᱮᱱᱟ, ᱪᱟᱞᱟᱜ ᱢᱮ, ᱡᱟᱹᱯᱤᱫ ᱦᱚᱪᱚ ᱢᱮ᱾ ᱵᱮᱨᱮᱫ, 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 ᱵᱮᱨᱮᱫ ᱢᱮ, ᱵᱮᱨᱮᱫ᱾ ᱟᱯᱮ, ᱮᱱᱟ ᱵᱮᱨᱮᱫ᱾ ᱟᱯᱮ, ᱟᱨ ᱠᱟᱹᱴᱤᱡ ᱟᱨ ᱢᱤᱫ ᱵᱮᱨᱮᱫ, ᱵᱮᱨᱮᱫ ᱢᱮ᱾ ᱩᱴᱷᱚ᱾ ᱵᱮᱨᱮᱫ ᱠᱟᱱᱟᱢ ᱥᱮ? ᱨᱚᱲᱟᱜ ᱜᱮ ᱵᱟᱢ ᱟᱸᱡᱚᱢᱮᱫ ᱫᱚ᱾ ᱟᱹᱰᱤ ᱤᱭᱟᱹ ᱫᱟᱫᱟ ᱜᱮ ᱠᱩᱲᱤ ᱛᱚᱨᱟ᱾ ᱩᱴᱷᱟᱹᱜ ᱢᱮ ᱞᱚᱜᱚᱱ᱾ ᱤᱧ ᱜᱤᱛᱤᱡ ᱞᱟᱹᱜᱤᱫ, ᱤᱧ ᱜᱤᱛᱤᱡ ᱞᱟᱹᱜᱤᱫ᱾ ᱚᱪᱚᱜ, ᱚᱪᱚᱜ ᱢᱮ᱾ ᱩᱴᱷᱟᱹᱜ ᱢᱮ, ᱤᱧ ᱜᱤᱛᱤᱡᱼᱟ᱾ ᱟᱹᱰᱤ ᱠᱚᱲᱟ ᱥᱤᱛᱩᱝ ᱫᱤᱭᱮ᱾ ᱠᱷᱟᱹᱞᱤ ᱪᱮᱫ ᱮᱢ ᱢᱮᱱᱟ, ᱥᱩᱠ ᱜᱮ ᱵᱟᱢ ᱵᱩᱡᱷᱟᱹᱣ, ᱫᱚᱛᱚ ᱦᱚᱸ ᱵᱟᱝ ᱦᱚᱨᱚᱜ ᱥᱟᱱᱟᱢᱟ᱾ ᱟᱨ ᱱᱤᱭᱟᱹ ᱫᱷᱟᱣ ᱯᱟᱛᱟ ᱨᱮᱫᱚ ᱡᱷᱚᱛᱚ ᱤᱧ ᱫᱟᱹᱭ ᱛᱟᱠᱚ ᱡᱷᱚᱛᱚ ᱦᱚᱲᱤᱧ ᱱᱮᱰᱟ ᱟᱠᱚᱣᱟ᱾ ᱟᱞᱮ ᱴᱚᱞᱟ ᱨᱮ ᱥᱟᱞᱟ ᱡᱷᱚᱛᱚ ᱩᱴᱤ ᱩᱴᱤ ᱡᱷᱚᱛᱚ ᱦᱚᱲ ᱠᱚ ᱱᱮᱰᱟ ᱟᱠᱚ ᱠᱟᱱᱟ, ᱡᱷᱚᱛᱚ ᱦᱚᱲ ᱨᱮᱱ ᱦᱚᱯᱚᱱ ᱮᱨᱟ ᱡᱟᱶᱟᱭ ᱠᱚᱜᱮ ᱡᱷᱚᱛᱚ ᱦᱚᱲ ᱠᱚ ᱦᱤᱡᱩᱜ ᱠᱟᱱᱟ᱾ ᱵᱟᱝ, ᱵᱟᱝ, ᱤᱧ ᱪᱮᱫᱟᱜ ᱤᱧ ᱫᱟᱹᱭ ᱛᱟᱠᱚ ᱡᱷᱚᱛᱚ ᱦᱚᱲ ᱵᱟᱹᱧ ᱦᱚᱦᱚ ᱟᱠᱚᱣᱟ? ᱡᱷᱚᱛᱚ ᱦᱚᱲᱤᱧ ᱦᱚᱦᱚ ᱟᱠᱚᱣᱟ, ᱤᱱᱟᱹ ᱠᱷᱟᱱ ᱨᱚᱢᱚᱡᱽ ᱥᱟᱺᱦᱤᱡ ᱱᱤᱭᱟᱹ ᱫᱷᱟᱣ ᱫᱚ ᱯᱟᱛᱟ ᱫᱚᱞᱮ ᱧᱮᱧᱮᱞ ᱞᱮ ᱪᱟᱞᱟᱜᱼᱟ᱾ ᱟᱨ ᱯᱟᱛᱟ ᱮᱱᱮᱡ ᱢᱟ ᱡᱟᱦᱟᱸ ᱞᱮᱠᱟ ᱵᱷᱤᱲ, ᱵᱩᱡᱷᱟᱹᱣ? ᱱᱤᱭᱟᱹ ᱡᱷᱚᱛᱚ ᱦᱚᱲ ᱜᱤᱧ ᱞᱟᱹᱭ ᱟᱠᱚᱣᱟ᱾ ᱮ ᱫᱟᱹᱭ, ᱫᱟᱹᱭ, ᱚᱲᱟᱜ ᱨᱮᱫᱚ ᱢᱮᱱᱟᱜ ᱢᱮᱭᱟ ᱥᱮ ᱵᱟᱝᱟ? ᱮ ᱫᱟᱹᱭ᱾ ᱢᱟ, ᱢᱟ, ᱦᱮᱡ ᱮᱱ ᱫᱚ ᱦᱟᱱᱮ᱾ ᱵᱟᱹᱵᱩ ᱥᱮᱴᱮᱨ ᱮᱱᱟ ᱵᱟ? ᱦᱳᱭ ᱫᱟᱹᱭ, ᱥᱮᱴᱮᱨ ᱮᱱᱟᱹᱧ᱾ ᱮᱱᱟ ᱢᱟ᱾ ᱫᱮᱞᱟ, ᱫᱮᱞᱟ, ᱱᱚᱣᱟ ᱫᱩᱲᱩᱵ ᱢᱮ, ᱱᱚᱣᱟ᱾ ᱮ ᱫᱟᱹᱭ, ᱦᱟᱯᱮ, ᱱᱚᱣᱟ ᱫᱷᱟᱨᱮ ᱟᱹᱪᱩᱨ ᱢᱮ᱾ ᱤᱧ ᱦᱮᱡ ᱟᱠᱟᱱᱟᱹᱧ ᱩᱱᱟᱹᱜ ᱡᱷᱟᱹᱞ, ᱛᱟᱲᱟᱢ ᱛᱟᱲᱟᱢ ᱛᱮ ᱩᱱᱟᱹᱜ ᱡᱷᱟᱹᱞ ᱠᱷᱚᱱ᱾ ᱥᱤᱛᱩᱝ ᱠᱟᱱᱟ ᱵᱟ? ᱟᱫᱚ ᱥᱤᱛᱩᱝ ᱠᱟᱱ ᱵᱟ ᱪᱮᱛᱟ? ᱦᱳᱭ ᱵᱟᱹᱵᱩ, ᱱᱤᱭᱟᱹ ᱵᱟᱨᱥᱤᱧ ᱥᱮ ᱟᱹᱰᱤ ᱜᱟᱱ ᱥᱤᱛᱩᱝ ᱵᱩᱡᱷᱟᱹᱣ ᱤᱫᱤ ᱠᱟᱱᱟ ᱵᱟᱝ ᱥᱮ? ᱮ ᱫᱟᱹᱭ, ᱪᱮᱫ ᱢᱮᱱᱟ, ᱦᱟᱱᱟ ᱵᱚᱥ ᱠᱷᱚᱱ ᱦᱟᱸᱰᱮ ᱠᱷᱚᱱ ᱟᱬᱜᱚ ᱠᱟᱛᱮ ᱛᱟᱲᱟᱢ ᱟᱠᱟᱫ, ᱟᱫᱚᱧ ᱢᱮᱱᱟᱹᱧ ᱥᱟᱭᱠᱮᱞ ᱠᱚ ᱡᱟᱦᱟᱸᱭ ᱠᱚ ᱱᱟᱜ ᱧᱟᱢ ᱠᱚᱣᱟ, ᱦᱟᱸᱜ ᱤᱧ ᱞᱟᱫᱮ ᱛᱚᱨᱟ ᱦᱚᱪᱚ ᱠᱚᱣᱟ᱾ ᱵᱟᱢ ᱧᱟᱢ ᱞᱮᱫ ᱠᱚᱣᱟ? ᱵᱟᱹᱧ ᱧᱟᱢ ᱞᱮᱫ ᱠᱚᱣᱟ᱾ ᱢᱟᱥᱮ, ᱱᱮᱛᱟᱨ ᱥᱤᱛᱩᱝ ᱫᱤᱱ ᱨᱮ ᱚᱠᱚᱭ ᱦᱚᱸ ᱚᱲᱟᱜ ᱠᱚᱨᱮ ᱠᱷᱚᱱ ᱵᱟᱠᱚ ᱦᱮᱸ, ᱦᱮᱸ᱾ ᱮ ᱵᱟᱹᱵᱩ, ᱢᱟ ᱫᱩᱲᱩᱵ ᱦᱟᱛᱟᱲ ᱢᱮ, ᱫᱟᱜ ᱠᱚ ᱧᱩ ᱫᱚ᱾ ᱦᱚᱸ, ᱦᱚᱸ᱾ ᱱᱤᱭᱟᱹ ᱫᱷᱟᱣ ᱫᱚ ᱯᱟᱛᱟ ᱫᱚ ᱪᱮᱫ ᱞᱮᱠᱟ ᱨᱮᱞᱮ ᱮᱱᱮᱡ ᱦᱚᱪᱚᱭᱟ, ᱦᱮᱸ? ᱱᱚᱝᱠᱟ ᱥᱤᱛᱩᱝ ᱫᱚ ᱵᱟᱝᱟ᱾ ᱱᱤᱭᱟᱹ ᱫᱷᱟᱣ ᱫᱚ ᱠᱚᱲᱟᱧ ᱢᱮᱛᱟ ᱠᱚᱣᱟ, ᱜᱚᱴᱟ ᱯᱟᱛᱟ ᱵᱚᱱ ᱴᱮᱸᱴᱟ᱾ ᱫᱮ ᱵᱟᱹᱵᱩ, ᱫᱮ᱾ ᱦᱚᱸ᱾ ᱫᱮ᱾ ᱞᱟᱹᱰᱩ ᱠᱚᱢ ᱟᱹᱜᱩ ᱛᱚᱨᱟ ᱠᱟᱜᱼᱟ ᱥᱮ? ᱦᱳᱭ ᱫᱟᱹᱭ, ᱞᱟᱹᱰᱩᱧ ᱟᱹᱜᱩ ᱛᱚᱨᱟ ᱟᱠᱟᱜᱼᱟ᱾ ᱫᱮᱞᱟ, ᱟᱨᱦᱚᱸ ᱦᱤᱡᱩᱜ ᱢᱮ, ᱫᱮᱞᱟ, ᱱᱚᱛᱮ ᱨᱮᱞᱟᱝ ᱵᱟᱭᱜᱟᱱ᱾ ᱟᱫᱚ ᱵᱟᱹᱵᱩ, ᱱᱟᱯᱟᱭ ᱵᱟᱲᱟ ᱜᱮ? ᱦᱳᱭ, ᱱᱟᱯᱟᱭ ᱜᱮ᱾ ᱮ ᱫᱟᱹᱭ, ᱦᱮᱸ᱾ ᱱᱤᱭᱟᱹ ᱫᱷᱟᱣ ᱫᱚ ᱯᱟᱛᱟ ᱨᱮ ᱦᱮᱸ᱾ ᱡᱷᱚᱛᱚ ᱦᱚᱲ ᱚᱲᱟᱜ ᱨᱮ ᱟᱵᱚ ᱴᱚᱞᱟ ᱨᱮᱢᱟ ᱦᱟᱸᱰᱮ ᱢᱟ ᱦᱮᱸ᱾ ᱡᱷᱚᱛᱚ ᱦᱚᱯᱚᱱ ᱮᱨᱟ ᱡᱟᱶᱟᱭ ᱠᱚᱠᱚ ᱦᱚᱦᱚ ᱟᱠᱚ ᱠᱟᱱᱟ᱾ ᱦᱳᱭ, ᱦᱳᱭ᱾ ᱟᱫᱚ ᱤᱧ ᱦᱚᱧ ᱢᱚᱱᱮ ᱠᱮᱜᱼᱟ, ᱦᱟᱯᱮ ᱫᱟᱹᱭ ᱛᱤᱠᱤᱱ ᱞᱟᱹᱭ ᱠᱟᱱᱟ, ᱟᱨ ᱦᱟᱹᱠᱤᱱ ᱧᱟᱛᱟᱢ ᱮᱨᱟ ᱛᱤᱠᱤᱱ ᱫᱚ, ᱩᱱᱠᱤᱱ ᱫᱟᱹᱭ ᱛᱤᱠᱤᱱ ᱫᱚ? ᱩᱱᱠᱤᱱ ᱫᱟᱹᱭ ᱛᱟᱹᱠᱤᱱ, ᱮ ᱵᱟᱹᱵᱩ, ᱪᱮᱫ ᱢᱟᱥᱮ? ᱦᱚᱸ᱾ ᱩᱱᱠᱤᱱ ᱫᱚ ᱢᱮᱱᱟᱜ ᱠᱤᱱ ᱜᱮᱭᱟ, ᱟᱨ ᱟᱢ ᱜᱮ ᱢᱚᱪᱟ ᱛᱮ ᱞᱟᱹᱭ ᱦᱚᱴᱚ ᱟᱹᱠᱤᱱ, ᱵᱟᱠᱷᱟᱱ ᱤᱧ ᱫᱚ, ᱤᱧᱮᱢ ᱞᱟᱹᱭᱟᱹᱧᱟ, ᱦᱟᱱᱠᱤᱱ ᱞᱟᱹᱭᱟᱠᱤᱱ ᱢᱮ, ᱩᱱᱠᱤᱱ ᱫᱚ ᱦᱟᱸᱜ ᱤᱧᱟᱹᱜ ᱠᱟᱛᱷᱟ ᱫᱚ ᱮᱲᱮ ᱟᱹᱠᱤᱱ ᱵᱩᱡᱷᱟᱹᱣ᱾ ᱦᱮᱸ, ᱢᱮᱱᱟᱠᱤᱱ, ᱦᱮᱸ ᱪᱚᱝ, ᱵᱟᱹᱵᱩ ᱦᱮᱡ ᱞᱮᱱᱟ ᱥᱟᱹᱨᱤ ᱥᱮ ᱠᱷᱟᱹᱞᱤ ᱵᱟ? ᱦᱮᱸ, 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 ᱦᱳᱭ᱾ ᱮ ᱫᱟᱹᱭ, ᱱᱤᱭᱟᱹ ᱫᱷᱟᱣ ᱫᱚ ᱵᱮᱥ ᱞᱮᱠᱟᱧ ᱥᱚᱡᱽ ᱟᱠᱟᱫᱼᱟ ᱵᱩᱡᱷᱟᱹᱣ᱾ ᱵᱮᱥ ᱞᱮᱠᱟ? ᱵᱮᱥ ᱞᱮᱠᱟ ᱯᱟᱛᱟ ᱫᱚ ᱱᱤᱭᱟᱹ ᱫᱷᱟᱣ ᱵᱷᱟᱹᱜᱤ ᱴᱷᱤᱠ ᱵᱚᱱ ᱢᱟᱱᱟᱣᱟ᱾ ᱵᱷᱟᱹᱜᱤ ᱴᱷᱤᱠ? ᱮ ᱵᱟᱹᱵᱩ, ᱦᱳᱭ᱾ ᱩᱱᱤ ᱥᱩᱠᱨᱤᱢ ᱫᱚᱦᱚ ᱞᱮᱫᱮ ᱛᱟᱦᱮᱸᱫ ᱫᱚ, ᱟᱫᱚ ᱩᱱᱤ ᱫᱚ ᱢᱮᱱᱟᱭ ᱜᱮᱭᱟ ᱥᱮ ᱟᱹᱠᱷᱨᱤᱧ ᱠᱮᱫᱮᱭᱟ? ᱵᱟᱯᱟ, ᱩᱱᱤ ᱢᱮᱱᱟᱜ ᱠᱟᱫᱮᱭᱟ, ᱩᱱᱤ ᱜᱮ ᱱᱟᱦᱟᱜ᱾ ᱚ, ᱩᱱᱤ ᱜᱮᱢ ᱜᱚᱡ ᱟᱫᱮᱭᱟ? ᱦᱳᱭ᱾ ᱛᱚᱵᱮ ᱢᱟ ᱟᱹᱰᱤ ᱡᱚᱢᱠᱟᱣᱟ᱾ ᱟᱹᱰᱤ ᱡᱚᱢᱠᱟᱣᱟ᱾ ᱪᱚᱞᱚ ᱛᱚᱵᱮ, ᱦᱟᱱᱠᱤᱱ ᱫᱟᱹᱭ ᱛᱟᱹᱠᱤᱱ ᱞᱟᱝ ᱞᱟᱹᱭ ᱜᱚᱫ ᱟᱹᱠᱤᱱᱟ᱾ ᱦᱚᱸ, ᱦᱚᱸ, ᱦᱚᱸ᱾ ᱦᱮᱡ ᱟᱠᱟᱱ ᱨᱮᱢ, ᱟᱫᱚ ᱦᱟᱸᱜ ᱡᱤᱨᱟᱹᱣ ᱜᱚᱫᱚᱜ ᱢᱮ ᱛᱮᱦᱮᱧ ᱫᱚ, ᱜᱟᱯᱟ ᱥᱮᱛᱟᱜ ᱦᱟᱸᱜ ᱪᱟᱞᱟᱜ ᱢᱮ᱾ ᱦᱚᱸ, ᱦᱚᱸ, ᱴᱷᱤᱠ ᱜᱮᱭᱟ ᱫᱟᱹᱭ᱾ ᱫᱮᱞᱟ, ᱫᱮᱞᱟ᱾ ᱵᱟᱝᱟ ᱫᱟᱹᱭ᱾ ᱦᱮᱸ? ᱤᱧ ᱫᱚ ᱵᱟᱹᱧ ᱵᱟᱥᱟ ᱛᱮᱦᱮᱧ ᱫᱚ, ᱤᱧ ᱫᱚ ᱨᱩᱣᱟᱹᱲ ᱜᱮᱭᱟ ᱛᱮᱦᱮᱧ, ᱵᱩᱡᱷᱟᱹᱣ ᱥᱮ᱾ ᱢᱟᱥᱮ ᱩᱱᱟᱹᱜ ᱟᱠᱟ ᱯᱟᱠᱟᱢ ᱦᱮᱡ ᱮᱱᱟ, ᱟᱫᱚ ᱟᱠᱟ ᱯᱟᱠᱟ ᱟᱨᱦᱚᱸ ᱦᱟᱱᱛᱮ ᱨᱮ ᱟᱞᱮ ᱢᱟ ᱦᱟᱸᱰᱮ ᱠᱚᱢᱤᱴᱤ ᱴᱚᱞᱟ ᱨᱮᱱᱟᱜ ᱠᱟᱛᱷᱟ᱾ ᱦᱳᱭ, ᱦᱳᱭ, ᱦᱳᱭ᱾ ᱚᱱᱛᱮ ᱦᱚᱸ ᱵᱟᱝ ᱵᱩᱡᱷᱟᱹᱣ ᱛᱮᱦᱚᱸ ᱵᱟᱝ ᱜᱟᱱᱚᱜ ᱠᱟᱱᱟ ᱥᱮ᱾ ᱦᱮᱸ, ᱦᱮᱸ, ᱦᱮᱸ᱾ ᱛᱟᱲᱟᱢ ᱠᱚᱨᱮ ᱨᱩᱣᱟᱹᱲ ᱦᱩᱭ ᱤᱧᱟ ᱤᱧ ᱫᱚ, ᱦᱳᱭ, ᱵᱩᱡᱷᱟᱹᱣ᱾ ᱫᱮᱞᱟ ᱛᱚᱵᱮ, ᱫᱮᱞᱟ᱾ ᱦᱚᱸ, ᱦᱚᱸ, ᱫᱮᱞᱟ᱾ ᱪᱚᱞᱚ᱾ ᱠᱷᱟᱹᱞᱤ ᱦᱮᱡ ᱮᱱᱟ ᱟᱠᱟ ᱯᱟᱠᱟ᱾ ᱦᱮᱸ᱾ ᱤᱧᱟᱹᱜ ᱚᱲᱟᱜ ᱠᱟᱱᱟ, ᱤᱧᱟᱹᱜ ᱠᱤᱪᱷᱩ ᱢᱟ, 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 ᱪᱤᱠᱟᱹᱜ ᱠᱟᱱᱟ? ᱟᱯᱮ ᱥᱮ, ᱢᱟ᱾ ᱪᱤᱠᱟᱹ ᱠᱟᱱᱟ ᱯᱮ? ᱪᱤᱠᱟᱹ ᱠᱟᱱᱟ ᱞᱮ? ᱮᱱᱟ ᱱᱩᱭ ᱪᱮᱫ ᱮᱢ ᱢᱮᱛᱟᱭᱟ? ᱮᱠᱞᱟ ᱚᱲᱟᱜ ᱨᱮ ᱦᱮᱡ ᱠᱟᱛᱮ ᱦᱟᱱᱮ ᱠᱩᱞᱟᱨ ᱞᱟᱝ ᱮ ᱪᱟᱹᱞᱩ ᱟᱠᱟᱫ ᱛᱮ ᱡᱟᱹᱯᱤᱫ ᱟᱠᱟᱫ᱾ ᱟᱫᱚ ᱞᱟᱭᱤᱴ ᱵᱤᱞ ᱫᱚ ᱰᱷᱮᱨᱚᱜ ᱠᱟᱱᱟ ᱥᱮ ᱵᱟᱝ ᱰᱷᱮᱨᱚᱜ ᱠᱟᱱᱟ? ᱦᱮᱸ? ᱮᱱᱟ ᱟᱢ ᱜᱮ ᱱᱟ ᱞᱟᱹᱭ ᱢᱮ᱾ ᱪᱮᱫ ᱤᱧ ᱞᱟᱹᱭᱟ ᱫᱟᱹᱭ? ᱱᱮᱜᱼᱮ ᱡᱮ ᱠᱩᱞᱟᱨ, ᱦᱮᱸ? ᱱᱚᱣᱟ ᱫᱚ ᱫᱟᱠᱟ ᱠᱚ ᱡᱚᱢᱟ ᱥᱮ ᱩᱛᱩ ᱠᱚ ᱡᱚᱢᱟ? ᱚᱱᱟ ᱫᱚ ᱦᱚᱭᱚᱝᱚᱜᱼᱟ᱾ ᱦᱚᱭᱚᱝᱚᱜᱼᱟ ᱠᱚ, ᱦᱚᱭᱚᱝ ᱮᱱᱟᱹᱧ ᱠᱷᱤᱛᱤ ᱪᱮᱫ? ᱵᱟᱹᱵᱩ ᱞᱟᱹᱭ ᱢᱮ ᱟᱢ ᱜᱮ ᱵᱟᱲᱟᱭ᱾ ᱵᱟᱝᱟ, ᱟᱢ ᱜᱮ ᱞᱟᱹᱭ ᱢᱮ᱾ ᱮᱱᱟ ᱠᱷᱤᱛᱤ ᱪᱮᱫ? ᱮᱱᱟ ᱵᱤᱞ ᱫᱚ ᱚᱠᱚᱭ ᱮᱢᱟ? ᱮ ᱫᱟᱹᱭ, ᱮ ᱫᱟᱹᱭ᱾ ᱞᱟᱭᱤᱴ ᱵᱤᱞ ᱫᱚ ᱚᱠᱚᱭ ᱮᱢᱟ ᱮᱱᱟ? ᱚᱠᱚᱭ ᱮᱢᱟ ᱞᱟᱭᱤᱴ ᱵᱤᱞ ᱫᱚ? ᱢᱟ, ᱟᱹᱵᱤᱱ ᱜᱮ ᱞᱟᱹᱭ ᱵᱤᱱ, ᱞᱟᱭᱤᱴ ᱵᱤᱞ ᱰᱷᱮᱨᱚᱜ ᱠᱟᱱᱟ ᱥᱮ ᱵᱟᱝ? ᱮ ᱫᱟᱹᱭ, ᱟᱵᱮ, ᱤᱧᱟᱹᱜ ᱢᱤᱫ ᱵᱟᱨ ᱠᱟᱛᱷᱟ᱾ ᱪᱮᱫ? ᱟᱪᱪᱷᱟ, ᱟᱯᱮ ᱢᱟ ᱡᱷᱚᱛᱚ ᱯᱮ ᱧᱟᱛᱭᱟ᱾ ᱱᱚᱛᱮ ᱪᱟᱞᱟᱜ ᱠᱟᱱᱟ ᱛᱚ, ᱟᱯᱮ ᱤᱧ ᱫᱚ᱾ ᱮᱱᱟ ᱢᱟ᱾ ᱟᱡ ᱜᱮ ᱫᱩᱲᱩᱵ, ᱟᱡ ᱜᱮ ᱦᱟᱯᱮ ᱥᱮ ᱫᱤ, ᱦᱟᱯᱮ, ᱮ ᱫᱤ᱾ ᱮ ᱫᱤ᱾ ᱩᱱᱟᱹᱜ ᱡᱷᱟᱹᱞ ᱠᱷᱚᱱ ᱢᱟᱥᱮ, ᱨᱮᱸᱜᱮᱡ ᱛᱮᱛᱟᱝ ᱢᱮᱱᱟᱜᱼᱟ, ᱫᱟᱜ ᱛᱮᱛᱟᱝ ᱢᱮᱱᱟᱜᱼᱟ, ᱫᱟᱠᱟ ᱨᱮᱸᱜᱮᱡ ᱢᱮᱱᱟᱜᱼᱟ, ᱱᱩᱭ ᱢᱟᱲᱟᱝ ᱵᱩᱡᱷᱟᱹᱣ ᱛᱟᱭ ᱵᱤᱱ ᱪᱮᱫ ᱠᱷᱟᱹᱛᱤᱨ ᱦᱮᱡ ᱟᱠᱟᱱᱟ, ᱟᱹᱵᱤᱱ ᱫᱚ ᱟᱹᱵᱤᱱ ᱜᱮᱵᱤᱱ ᱛᱟᱯᱟᱢ ᱠᱟᱱᱟ᱾ ᱪᱮᱫ ᱮᱢ ᱵᱩᱡᱷᱟᱹᱣᱟ ᱵᱟᱵᱟ, ᱪᱮᱫ ᱮᱢ ᱵᱩᱡᱷᱟᱹᱣᱟ? ᱱᱩᱭ ᱦᱮᱡ ᱠᱟᱛᱮ ᱤᱧᱟᱹᱜ ᱚᱲᱟᱜ ᱨᱮ ᱠᱟᱸᱰᱮ ᱠᱷᱟᱴᱟᱣ ᱠᱚ ᱜᱚᱴᱟ ᱠᱟᱱᱟ, ᱚᱠᱚᱭ ᱵᱩᱡᱷᱟᱹᱣᱟ ᱮᱱᱟ? ᱦᱟᱯᱮ ᱥᱮ᱾ ᱮᱱᱟ ᱤᱧ ᱫᱚᱧ ᱦᱮᱡ ᱞᱮᱱᱟ ᱱᱩᱭ ᱴᱷᱮᱡ ᱜᱮ᱾ ᱵᱮᱥ, ᱵᱮᱥ, ᱨᱚᱯᱚᱲ ᱵᱟᱠᱷᱨᱟ ᱜᱮ᱾ ᱵᱮᱥ ᱨᱚᱯᱚᱲ᱾ ᱚᱲᱟᱜ ᱨᱤᱧ ᱧᱮᱞ ᱠᱮᱫᱮᱭᱟ, ᱵᱟᱹᱱᱩᱜ ᱮᱭᱟ᱾ ᱟᱪᱪᱷᱟ, ᱵᱟᱹᱱᱩᱜ ᱮ ᱠᱷᱟᱱ ᱜᱤᱛᱤᱡ ᱡᱤᱨᱟᱹᱜᱼᱟ ᱥᱮ ᱵᱟᱝ? ᱚᱲᱟᱜ ᱨᱮ ᱫᱩᱲᱩᱵ ᱡᱤᱨᱟᱹᱜᱼᱟ᱾ ᱛᱩᱭᱩ ᱠᱚᱠᱚ ᱵᱚᱞᱚᱱᱟ, ᱦᱟᱰᱜᱟᱨ ᱠᱚ, ᱫᱩᱱᱤᱭᱟᱹ ᱨᱚᱠᱚᱢ ᱡᱤᱱᱤᱥ ᱠᱚ ᱢᱮᱱᱟᱜᱼᱟ᱾ ᱟᱹᱰᱤ ᱪᱤᱱᱛᱟᱹ ᱛᱟᱢ ᱱᱟ᱾ ᱵᱤᱨ ᱫᱷᱟᱨᱮ ᱚᱲᱟᱜ ᱠᱟᱱᱟ᱾ ᱦᱳᱭ᱾ ᱵᱟᱢ ᱞᱟᱹᱭ ᱞᱮᱭᱟ ᱱᱟ ᱦᱟᱹᱛᱤ ᱵᱚᱞᱚ ᱞᱮᱱᱟ, ᱱᱤᱛ ᱜᱮᱢ ᱞᱟᱜᱟ ᱚᱰᱚᱠ ᱠᱮᱫᱮᱭᱟ᱾ ᱵᱷᱚᱨᱥᱟ ᱠᱟᱛᱷᱟ, ᱦᱟᱹᱛᱤ ᱵᱟᱢ ᱧᱮᱞ ᱧᱟᱢ ᱠᱮᱭᱟ ᱵᱟ? ᱵᱟᱹᱧ ᱧᱮᱞ ᱧᱟᱢ ᱠᱮᱭᱟ᱾ ᱦᱳᱭ, ᱛᱟᱦᱞᱮ ᱟᱢᱮᱢ ᱞᱟᱜᱟ ᱚᱰᱚᱠ ᱠᱟᱞᱮ, ᱚᱱᱟ ᱠᱟᱛᱷᱟᱢ ᱵᱤᱨ ᱞᱟᱹᱭᱟ᱾ ᱛᱟᱞᱟ ᱡᱤᱱᱤᱥ ᱥᱮ ᱛᱩᱭᱩ ᱦᱟᱰᱜᱟᱨ ᱠᱚᱫᱚ ᱠᱚ ᱦᱤᱡᱩᱜᱼᱟ, ᱦᱟᱹᱛᱤ ᱵᱟᱝᱟ᱾ ᱮ ᱫᱟᱹᱭ᱾ ᱵᱟᱝ, ᱵᱟᱠᱚ ᱦᱤᱡᱩᱜᱼᱟ᱾ ᱮ ᱵᱟᱵᱩ, ᱟᱹᱵᱤᱱ ᱫᱚ ᱢᱟᱥᱮ᱾ ᱟᱢ ᱫᱩᱲᱩᱵ ᱢᱮ, ᱟᱢᱟᱜ ᱠᱟᱛᱷᱟ ᱞᱮ ᱵᱩᱡᱷᱟᱹᱣᱟ, ᱟᱢ ᱫᱩᱲᱩᱵ ᱢᱮ᱾ ᱱᱤᱛ ᱟᱱᱟ ᱵᱮᱥᱟᱢ ᱠᱟᱹᱢᱤ ᱠᱟᱜᱼᱟ ᱥᱮ? ᱱᱤᱛ ᱟᱱᱟ ᱵᱟᱝ᱾ ᱯᱮᱲᱟ ᱦᱚᱲ ᱢᱤᱫᱴᱤᱡ ᱦᱮᱡ ᱟᱠᱟᱱᱟ, ᱩᱱᱤ ᱫᱩᱲᱩᱵ ᱟᱭ ᱪᱤᱠᱟᱹᱛᱮ, ᱪᱮᱫ ᱠᱚ ᱵᱮᱥᱟᱜ ᱮ, ᱥᱚᱨᱵᱚᱛ ᱵᱟᱢ ᱟᱹᱜᱩᱭᱟ? ᱮᱱᱟ ᱢᱟᱹᱭ, ᱪᱮᱫ ᱚᱱᱟ? ᱥᱚᱨᱵᱚᱛ ᱟᱹᱜᱩᱭ ᱢᱮ, ᱵᱮᱥᱟᱜ ᱤᱧ ᱠᱟᱹᱢᱤ ᱠᱟᱜ ᱠᱷᱟᱱ ᱫᱚ ᱤᱧ ᱧᱩᱭᱟ᱾ ᱟᱹᱜᱩᱭ ᱢᱮ᱾ ᱮᱱᱟ ᱟᱡ ᱛᱮᱜᱮ ᱟᱹᱜᱩᱭ ᱢᱮ᱾ ᱮᱱᱟ ᱚᱱᱟ ᱵᱟᱹᱵᱩ ᱵᱮᱥᱟᱜ ᱤᱧ ᱠᱟᱹᱢᱤ ᱠᱟᱜ ᱠᱷᱟᱱ᱾ ᱵᱟᱹᱵᱩᱢ ᱮᱢᱟᱭᱟ ᱥᱮ ᱟᱢ ᱜᱮᱢ ᱧᱩᱭᱟ? ᱦᱮᱸ, ᱯᱮᱲᱟ ᱦᱚᱲ ᱱᱩᱭ ᱠᱟᱱᱟ, ᱱᱩᱭ ᱜᱮ ᱧᱩᱭᱟ᱾ ᱮ ᱫᱤ, ᱦᱮᱸ᱾ ᱟᱢ ᱫᱚ ᱰᱷᱮᱨ ᱜᱚᱫᱚᱜ ᱠᱟᱱᱟ, ᱵᱩᱡᱷᱟᱹᱣ ᱥᱮ? ᱡᱟᱦᱟᱱᱟᱜ ᱠᱟᱛᱷᱟ ᱜᱮ ᱟᱢ ᱠᱷᱟᱹᱞᱤ ᱚᱱᱟ ᱠᱟᱛᱷᱟᱢ ᱥᱟᱵ ᱫᱚᱦᱚᱭᱟ᱾ ᱚᱱᱠᱟᱱ ᱜᱮ᱾ ᱵᱟᱝ ᱧᱩ ᱞᱟᱦᱟ ᱠᱟᱛᱮ ᱵᱟᱹᱵᱩᱢ ᱦᱮᱡ ᱞᱮᱱᱟ᱾ ᱮ ᱫᱤ, ᱱᱤᱭᱟᱹ ᱫᱷᱟᱣ ᱯᱟᱛᱟ ᱟᱹᱰᱤ ᱫᱷᱩᱢᱫᱷᱟᱢ ᱛᱮ ᱯᱩᱨᱟᱹ ᱮ ᱵᱟᱹᱵᱩ, ᱯᱟᱛᱟ ᱵᱟᱠᱷᱨᱟ ᱢᱮ᱾ ᱦᱳᱭ, ᱯᱟᱛᱟ᱾ ᱡᱚᱛᱚ ᱦᱚᱲᱮᱢ ᱱᱮᱣᱛᱟᱭᱮᱫ ᱞᱮᱭᱟ᱾ ᱡᱚᱛᱚ ᱦᱚᱲᱤᱧ ᱱᱮᱣᱛᱟ ᱯᱮᱭᱟ᱾ ᱮ ᱱᱟ, ᱢᱟᱹᱭ ᱱᱟ, ᱥᱩᱠᱨᱤ ᱵᱟ᱾ ᱟᱫᱚ? ᱮ ᱢᱟᱹᱭ, ᱤᱭᱟᱹ, ᱟᱢᱟᱜ ᱚᱱᱟ ᱟᱨᱟᱜ ᱥᱟᱹᱲᱤ ᱤᱢᱟᱹᱧ ᱢᱮ᱾ ᱚᱱᱟ ᱟᱹᱰᱤ ᱪᱚᱨᱚᱠ ᱧᱮᱞᱚᱜ ᱛᱟᱢᱟ ᱱᱟ, ᱤᱧ ᱴᱷᱮᱡ ᱫᱚ ᱵᱮᱥ ᱧᱮᱞᱚᱜᱼᱟ ᱚᱱᱟ᱾ ᱦᱳᱭ ᱱᱟ, ᱮᱢᱟᱭ ᱢᱮ, ᱮᱢᱟᱭ ᱢᱮ ᱱᱟ᱾ ᱮᱱᱟ ᱫᱚ ᱮᱢᱟᱭ ᱢᱮ᱾ ᱟᱨ ᱪᱮᱫ ᱠᱚ ᱢᱮᱱᱟᱜᱼᱟ? ᱚᱱᱟ ᱵᱟᱸᱫᱮ ᱠᱟᱛᱮ ᱥᱩᱠᱨᱤ ᱠᱚᱪᱟ ᱢᱮ᱾ ᱵᱮᱥ ᱴᱷᱤᱠ ᱞᱟᱝ ᱡᱚᱢᱟ ᱱᱟ, ᱟᱨ ᱢᱟᱲᱟᱝ ᱨᱮᱞᱟᱝ ᱥᱮᱱᱚᱜᱼᱟ, ᱦᱳᱭ᱾ ᱦᱳᱭ ᱱᱟ, ᱟᱹᱵᱤᱱ ᱜᱮᱵᱤᱱ ᱪᱟᱞᱟᱜ ᱞᱟᱹᱜᱤᱫ ᱠᱚ ᱢᱟ ᱫᱚ᱾ ᱵᱟᱝ, ᱵᱟᱝ, ᱡᱷᱚᱛᱚ ᱦᱚᱲ ᱯᱮ ᱪᱟᱞᱟᱜᱼᱟ᱾ ᱱᱩᱭ ᱦᱚᱸ? ᱦᱚᱸ, ᱡᱷᱚᱛᱚ ᱦᱚᱲ᱾ ᱱᱩᱭ ᱰᱩᱠᱩᱡ ᱦᱚᱸ? ᱰᱩᱠᱩᱡ ᱮ ᱢᱤᱛᱟᱹᱧᱟ᱾ ᱦᱮᱸ, ᱰᱩᱠᱩᱡ ᱛᱮ ᱟᱹᱲᱤᱥ ᱮᱱᱟ᱾ ᱰᱩᱠᱤ᱾ ᱰᱩᱠᱤ, ᱤᱧᱟᱹᱜ ᱫᱚ ᱰᱩᱠᱤ ᱠᱟᱱᱟ᱾ ᱢᱟᱨᱟᱝ ᱫᱟᱹᱭ᱾ ᱮ ᱫᱤ᱾ ᱦᱳᱭ, ᱫᱟᱹᱭ, ᱤᱧ ᱞᱟᱹᱭ ᱠᱮᱫᱼᱟ᱾ ᱦᱮᱸ, ᱢᱮᱱ ᱠᱮᱫ ᱨᱮᱦᱚᱸ ᱟᱫᱚ ᱪᱮᱫᱟᱜ ᱵᱤᱱ ᱚᱱᱟ ᱠᱷᱟᱹᱞᱤ ᱚᱱᱟ ᱠᱟᱛᱷᱟ ᱱᱚᱣᱟ ᱠᱟᱛᱷᱟ ᱫᱚ ᱵᱟᱹᱵᱩ ᱞᱟᱹᱭ ᱩᱛᱟᱹᱨᱮᱜᱼᱟ, ᱦᱮᱸ, ᱱᱚᱣᱟ ᱠᱟᱛᱷᱟ ᱫᱚ᱾ ᱱᱩᱜᱼᱩ ᱱᱩᱭ ᱡᱩᱫᱤ ᱥᱮᱱᱚᱜᱼᱟ, ᱤᱧ ᱫᱚ ᱪᱮᱫᱟᱜ? ᱪᱮᱫ? ᱪᱮᱫᱟᱜ? ᱮ ᱫᱤ, ᱮ ᱫᱤ, ᱮ ᱫᱤ, ᱟᱸᱡᱚᱢ ᱢᱮ᱾ ᱮ ᱵᱟᱹᱵᱩ, ᱦᱳᱭ᱾ ᱥᱟᱹᱨᱤ ᱠᱟᱛᱷᱟ ᱤᱧᱤᱧ ᱞᱟᱹᱭᱟᱢ ᱠᱟᱱᱟ᱾ ᱦᱮᱸ᱾ ᱡᱩᱫᱤ ᱱᱩᱜᱼᱩ ᱱᱩᱭ ᱡᱩᱫᱤ ᱤᱭᱟᱹ, ᱪᱤᱞᱤ ᱠᱚ ᱢᱮᱛᱟ ᱠᱚᱣᱟ? ᱰᱷᱤᱯᱪᱩ ᱪᱮᱬᱮ ᱡᱩᱫᱤ ᱪᱟᱞᱟᱜᱼᱟ, ᱦᱮᱸ᱾ ᱤᱧ ᱦᱚᱸ ᱵᱟᱹᱧ ᱪᱟᱞᱟᱜᱼᱟ᱾ ᱧᱮᱞ ᱠᱮᱫ ᱠᱤᱱᱟ ᱚᱠᱟ ᱞᱮᱠᱟ ᱠᱤᱱᱟ᱾ ᱢᱟᱥᱮ, ᱢᱟᱥᱮ ᱱᱩᱠᱤᱱ ᱫᱚ, ᱢᱟᱥᱮ, ᱢᱟᱥᱮ᱾ ᱮ, ᱟᱞᱚ ᱥᱮ, ᱮ ᱫᱤ᱾ ᱮ ᱫᱤ᱾ ᱮ ᱫᱤ᱾ ᱦᱟᱱᱛᱮ ᱵᱟᱢ ᱪᱟᱞᱟᱜ ᱠᱟᱱᱟ᱾ ᱟᱢ ᱪᱮᱫ ᱠᱟᱱᱟ? ᱮ ᱫᱤ᱾ ᱟᱞᱚ ᱥᱮᱵᱤᱱ ᱠᱷᱟᱹᱯᱟᱹᱨᱤ᱾ ᱟᱯᱮ ᱚᱲᱟᱜ ᱵᱟᱢ ᱪᱟᱞᱟᱜ ᱠᱟᱱᱟ᱾ ᱚᱠᱚᱭ ᱚᱲᱟᱜ ᱨᱮ ᱢᱮᱱᱟᱹᱧᱟ ᱤᱧ ᱫᱚ? ᱢᱟᱢᱟ, ᱚᱠᱚᱭ ᱚᱲᱟᱜ ᱨᱮ ᱢᱮᱱᱟᱹᱧᱟ? ᱱᱚᱣᱟ ᱫᱚ ᱦᱚᱧᱦᱟᱨᱤᱧ ᱚᱲᱟᱜ ᱠᱟᱱᱟ᱾ ᱟᱢ ᱟᱭᱳ ᱵᱟᱵᱟ ᱚᱲᱟᱜ ᱠᱟᱱᱟ᱾ ᱦᱮᱸ ᱱᱟ, ᱟᱭᱳ ᱵᱟᱵᱟ ᱚᱲᱟᱜ ᱮᱢ ᱪᱟᱞᱟᱜ᱾ ᱮᱱᱟ, ᱟᱢ ᱫᱚᱢ ᱪᱟᱞᱟᱜ ᱠᱟᱱᱟ ᱱᱟ, ᱟᱢ ᱟᱭᱳ ᱛᱟᱠᱚ᱾ ᱦᱮᱸ ᱱᱟ, ᱵᱟᱢ ᱪᱟᱞᱟᱜ ᱠᱟᱱᱟ ᱟᱢ? ᱱᱩᱠᱤᱱ ᱫᱚ ᱱᱚᱝᱠᱟ ᱜᱮ ᱪᱟᱹᱞᱩ ᱠᱟᱜᱼᱟ᱾ ᱱᱚᱣᱟ ᱠᱚ ᱢᱟ ᱟᱢ ᱟᱭᱳ ᱵᱟᱵᱟ ᱠᱚ ᱮᱢᱟᱜ ᱢᱮ ᱛᱟᱦᱮᱸᱫ ᱛᱚ᱾ ᱦᱳᱭ, ᱦᱳᱭ, ᱤᱧ ᱵᱟᱵᱟ ᱮᱢᱟᱫᱤᱧ ᱛᱟᱦᱮᱸᱫ᱾ ᱦᱚᱧᱦᱟᱨᱤᱧᱟᱜ ᱠᱟᱱᱟ ᱚᱱᱟ᱾ ᱦᱮᱸ ᱫᱟᱹᱭ᱾ ᱵᱟᱝᱟ, ᱞᱟᱹᱭᱟ ᱠᱚ ᱡᱮᱴᱟ ᱤᱭᱟᱹ ᱚᱱᱟ ᱟᱹᱜᱩ ᱞᱮ ᱨᱮᱫᱚ ᱠᱚ, ᱩᱱ ᱡᱚᱠᱷᱟᱡ ᱠᱚ ᱮᱢ ᱛᱟᱦᱮᱸᱫ᱾ ᱟᱨ ᱛᱚᱵᱮ? ᱱᱩᱭ᱾ ᱦᱳᱭ, ᱩᱫᱽᱜᱟᱹᱨ ᱫᱤᱱ ᱜᱮᱠᱚ ᱵᱟᱯᱞᱟ ᱞᱮᱫ ᱠᱤᱱᱟ᱾ ᱯᱟᱣᱟᱨ ᱜᱮ᱾ ᱟᱨ ᱯᱟᱣᱟᱨ ᱜᱮ ᱢᱮᱱᱟᱜ ᱢᱮᱱᱟᱜ ᱛᱟᱞᱮᱭᱟ ᱱᱟ, ᱟᱯᱮ ᱞᱮᱠᱟ ᱫᱚ ᱵᱟᱹᱱᱩᱜ ᱛᱟᱞᱮᱭᱟ, ᱵᱩᱡᱷᱟᱹᱣ? ᱚᱱᱟ ᱫᱚ ᱠᱷᱟᱹᱞᱤ ᱨᱤᱱᱮᱡ ᱵᱟᱹᱵᱩ, ᱢᱟ ᱞᱟᱹᱭ ᱩᱛᱟᱹᱨ ᱢᱮ, ᱚᱠᱚᱭ ᱠᱚᱞᱮ ᱪᱟᱞᱟᱜᱼᱟ, ᱟᱢ ᱜᱮ ᱱᱚᱰᱮ ᱠᱷᱚᱱ ᱞᱤᱥᱴ ᱮᱢ ᱩᱛᱟᱹᱨ ᱟᱞᱮ᱾ ᱡᱚᱛᱚ ᱦᱚᱲ ᱵᱚ ᱪᱟᱞᱟᱜᱼᱟ᱾ ᱚᱱᱟ ᱠᱟᱛᱷᱟ ᱫᱚ ᱵᱟᱝᱟ᱾ ᱱᱩᱭ ᱤᱧ ᱫᱚ ᱱᱩᱭ ᱢᱟᱱᱟ ᱦᱳᱭ, ᱵᱟᱝ᱾ ᱱᱩᱭ ᱱᱤᱡᱮᱨ ᱤᱧ ᱫᱚ ᱡᱮᱨᱚᱠᱚᱢ ᱵᱷᱟᱹᱵᱤ, ᱤᱧ ᱫᱚ ᱟᱹᱵᱤᱱ ᱦᱚᱸ ᱚᱱᱠᱟ ᱜᱤᱧ ᱵᱷᱟᱹᱵᱤ ᱵᱮᱱᱟ, ᱱᱤᱡᱮᱨ ᱫᱟᱹᱭ ᱜᱮ᱾ ᱟᱹᱞᱤᱧ ᱵᱷᱟᱹᱵᱤ ᱞᱤᱧ ᱱᱤᱡᱮᱨ ᱞᱮᱠᱟ ᱫᱚ ᱟᱹᱞᱤᱧ ᱵᱷᱟᱹᱵᱤ ᱞᱤᱧ᱾ ᱫᱟᱹᱭ᱾ ᱦᱮᱸ? ᱱᱩᱭ ᱫᱚ ᱵᱟᱝ, ᱟᱹᱞᱤᱧ ᱫᱚ ᱡᱚᱞᱯᱩᱨᱤ ᱡᱷᱤᱸᱜᱟᱹ ᱵᱟᱦᱟ᱾ ᱦᱮᱸ, ᱦᱮᱸ, ᱦᱮᱸ᱾ ᱵᱟᱝᱟ ᱵᱟᱹᱵᱩ᱾ ᱟᱹᱞᱤᱧ ᱜᱮ ᱱᱤᱜᱟᱹᱣ᱾ ᱟᱹᱵᱤᱱ ᱡᱚᱲ ᱠᱩᱲᱤ᱾ ᱟᱹᱞᱤᱧ ᱡᱚᱲ ᱠᱩᱲᱤ ᱱᱤᱜᱟᱹᱣ᱾ ᱚᱱᱠᱟ ᱵᱤᱱ ᱧᱮᱞᱚᱜ ᱠᱟᱱᱟ᱾ ᱦᱮᱸ? ᱵᱟᱝ ᱧᱮᱞᱚᱜ ᱠᱟᱱᱟ᱾ ᱟᱹᱞᱤᱧ ᱫᱚᱞᱤᱧ ᱯᱚᱴᱟᱜ ᱜᱮᱭᱟ᱾ ᱱᱩᱭ ᱢᱟ ᱦᱟᱹᱬᱩ ᱢᱤᱫᱴᱟᱝ ᱡᱟᱸᱜᱟ ᱛᱮ ᱛᱤᱸᱜᱩ ᱟᱠᱟᱱ ᱞᱮᱠᱟᱭ ᱧᱮᱞᱚᱜ ᱠᱟᱱᱟ᱾ ᱟᱢ ᱢᱟ ᱱᱚᱰᱮ ᱵᱟᱱᱟᱭ ᱫᱩᱲᱩᱵ ᱟᱠᱟᱱ ᱞᱮᱠᱟᱢ ᱧᱮᱞᱚᱜ ᱠᱟᱱᱟ᱾ ᱦᱟᱹᱬᱩᱭ ᱫᱩᱲᱩᱵ ᱟᱠᱟᱫ ᱢᱮᱭᱟ᱾ ᱮ ᱫᱤ᱾ ᱟᱹᱞᱤᱧ ᱧᱮᱞ ᱞᱤᱧ ᱢᱮ, ᱟᱢ ᱱᱚᱛᱮ, ᱟᱹᱞᱤᱧ ᱧᱮᱞ ᱞᱤᱧ ᱢᱮ᱾ ᱮ ᱫᱤ, ᱮ ᱫᱤ᱾ ᱩᱱᱟᱹᱜ ᱠᱟᱛᱷᱟ ᱫᱚ ᱵᱟᱝᱟ᱾ ᱦᱟᱯᱮ, ᱦᱟᱯᱮ᱾ ᱥᱩᱠᱨᱤ ᱞᱮᱠᱟ᱾ ᱥᱩᱠᱨᱤ ᱫᱚ ᱵᱟᱝᱟ᱾ ᱤᱧ ᱫᱤᱫᱤ ᱛᱟᱦᱞᱮ ᱫᱚ ᱤᱧ ᱫᱤᱫᱤ ᱞᱟᱹᱭ ᱠᱮᱫ ᱥᱩᱠᱨᱤ ᱞᱮᱠᱟ᱾ ᱟᱫᱚ ᱵᱟᱝ, ᱤᱧ ᱫᱚ ᱟᱯᱮᱭᱟᱜ ᱠᱟᱛᱷᱟ ᱠᱚ ᱟᱸᱡᱚᱢ ᱠᱟᱛᱮ ᱫᱚ ᱵᱟᱝ ᱤᱧ ᱵᱩᱡᱷᱟᱹᱣᱮᱫᱼᱟ᱾ ᱤᱧ ᱫᱚ ᱥᱩᱠᱨᱤ ᱞᱮᱠᱟ ᱯᱮ ᱧᱮᱞ ᱠᱤᱫᱤᱧᱟ᱾ ᱟᱹᱞᱤᱧ ᱫᱚᱠᱚ ᱢᱮᱛᱟᱞᱤᱧᱟ ᱡᱚᱲ ᱠᱩᱲᱤ ᱡᱷᱤᱸᱜᱟᱹ᱾ ᱟᱨ ᱟᱢ ᱫᱚ ᱚᱠᱟ ᱨᱮᱱᱟᱢ ᱡᱚᱲᱚᱜ ᱠᱟᱱᱟ? ᱮ ᱫᱤ, ᱢᱮᱱ ᱪᱚ᱾ ᱵᱟᱝ ᱱᱟ, ᱡᱟᱸᱜᱟ ᱫᱚ ᱥᱚᱢᱟᱱ ᱧᱮᱞᱚᱜ ᱠᱟᱱ ᱛᱟᱵᱮᱱᱟ᱾ ᱛᱚᱨᱦᱚᱫ ᱦᱚᱨᱛᱟ ᱞᱮᱠᱟ ᱡᱟᱸᱜᱟ ᱫᱚ ᱧᱮᱞᱚᱜ ᱠᱟᱱ ᱛᱟᱢᱟ᱾ ᱦᱮᱸ᱾ ᱟᱨ ᱵᱟᱨᱦᱟ ᱞᱮᱠᱟ ᱜᱚᱴᱟ ᱩᱵ ᱟᱠᱟᱫ ᱢᱮᱭᱟ᱾ ᱮ ᱫᱤ, ᱟᱞᱚ ᱥᱮᱯᱮ ᱚᱱᱠᱟ, ᱠᱷᱟᱹᱞᱤ ᱡᱟᱦᱟᱱᱟᱜ ᱠᱟᱛᱷᱟ ᱱᱩᱠᱩ ᱢᱟ ᱠᱷᱟᱹᱞᱤ ᱜᱷᱚᱱᱴᱟ ᱨᱮᱜᱮ ᱯᱮ ᱛᱟᱦᱮᱸᱭᱮᱱᱟ᱾ ᱤᱧ ᱫᱩᱧ ᱦᱮᱡ ᱟᱠᱟᱱᱟ ᱛᱤᱱᱟᱹᱜ ᱡᱷᱟᱹᱞ ᱠᱷᱚᱱ, ᱫᱮ ᱵᱟᱹᱵᱩ ᱦᱮᱡ ᱟᱠᱟᱱᱟ, ᱫᱮ ᱵᱟᱹᱵᱩᱣᱟᱜ ᱠᱟᱛᱷᱟ ᱜᱮ ᱵᱟᱹᱵᱩ ᱥᱟᱞᱟᱜ ᱜᱟᱞᱢᱟᱨᱟᱣ᱾ ᱢᱟᱱᱮ ᱪᱟᱞᱟᱜ ᱟᱹᱧ ᱠᱩᱥᱤᱧ ᱵᱩᱡᱷᱟᱹᱣᱟ, ᱢᱮᱱᱠᱷᱟᱱ ᱡᱮ ᱱᱩᱜᱼᱩ ᱱᱩᱭᱮ ᱪᱟᱞᱟᱜᱼᱟᱭ, ᱱᱩᱭ ᱫᱟᱹᱭ ᱡᱮ ᱟᱹᱞᱤᱧ ᱫᱚ ᱚᱸᱰᱮ ᱦᱟᱸᱜ ᱡᱤᱞ ᱡᱚᱢ ᱡᱚᱠᱷᱚᱱ ᱦᱚᱸ ᱡᱤᱞ ᱛᱮ ᱨᱮᱦᱚᱸᱧ ᱪᱟᱯᱟᱫ ᱮᱭᱟ᱾ ᱨᱟᱹᱜᱤ ᱫᱚ ᱢᱮᱱᱟᱜ ᱜᱮᱭᱟ᱾ ᱡᱤᱞ ᱛᱮ ᱨᱮᱦᱚᱸᱧ ᱪᱟᱯᱟᱫ ᱮᱭᱟ᱾ ᱡᱤᱞ ᱛᱮᱜᱮᱢ ᱪᱟᱯᱟᱫ ᱢᱟᱱᱮ ᱮᱭᱟ᱾ ᱡᱤᱞ ᱫᱚᱧ ᱡᱚᱢᱟ, ᱡᱟᱝ ᱛᱤᱧ ᱪᱟᱯᱟᱫ ᱮᱭᱟ᱾ ᱡᱟᱝ ᱛᱮᱢ ᱪᱟᱯᱟᱫ ᱮᱭᱟ? ᱟᱢᱤᱧ ᱪᱟᱯᱟᱫ ᱮᱭᱟ᱾ ᱟᱢ, ᱮ ᱫᱤ, ᱦᱟᱯᱮ ᱥᱮ, ᱢᱟᱥᱮ, ᱮ ᱫᱤ, ᱮ ᱫᱤ, ᱟᱞᱚ ᱥᱮ, ᱮ ᱫᱤ, ᱟᱞᱚ ᱥᱮ ᱵᱤᱱ ᱛᱟᱯᱟᱢᱟ᱾ ᱮ ᱫᱤ, ᱟᱞᱚ ᱥᱮ ᱵᱤᱱ ᱛᱟᱯᱟᱢᱟ᱾ ᱮ ᱫᱤ, ᱟᱞᱚ ᱥᱮ ᱵᱤᱱ ᱛᱟᱯᱟᱢᱟ᱾ ᱮ ᱫᱤ, ᱮ ᱫᱤ, ᱟᱞᱚ ᱥᱮ ᱵᱤᱱ ᱛᱟᱯᱟᱢᱟ᱾ ᱡᱟᱝ ᱛᱮᱢ ᱪᱟᱯᱟᱫ ᱤᱧᱟ ᱵᱟᱝ? ᱮ ᱫᱤ, ᱮ ᱫᱤ᱾ ᱡᱟᱝ ᱛᱮᱢ ᱪᱟᱯᱟᱫ ᱤᱧᱟ᱾ ᱮ ᱫᱤ, ᱟᱞᱚ ᱥᱮ ᱵᱤᱱ ᱛᱟᱯᱟᱢᱟ᱾ ᱤᱧ ᱵᱟᱝ ᱛᱟᱯᱟᱢ ᱤᱧᱟ᱾ ᱮ ᱫᱤ, ᱮ ᱫᱤ᱾ ᱢᱟ ᱟᱢ ᱠᱟᱱᱟ ᱞᱟᱝ᱾ ᱮ ᱫᱤ᱾ ᱢᱟ ᱟᱢ ᱠᱟᱱᱟ ᱞᱟᱝ᱾ ᱮ ᱫᱤ, ᱦᱟᱯᱮ ᱥᱮ᱾ ᱢᱟ ᱟᱢ ᱠᱟᱱᱟ ᱞᱟᱝ᱾ ᱮ ᱫᱤ, ᱦᱟᱯᱮ, ᱦᱟᱯᱮ᱾ ᱮ ᱫᱤ, ᱟᱢ ᱦᱚᱸ᱾ ᱮ ᱫᱤ, ᱦᱟᱯᱮ, ᱦᱟᱯᱮ, ᱦᱟᱯᱮ᱾ ᱮ ᱫᱤ, ᱦᱟᱯᱮ᱾ ᱮ ᱫᱤ, ᱟᱞᱚᱢ ᱦᱤᱡᱩᱜᱼᱟ, ᱦᱟᱯᱮ᱾ ᱮ ᱫᱤ, ᱟᱢ ᱠᱟᱱᱟ ᱞᱟᱝ᱾ ᱮ ᱫᱤ, ᱦᱟᱯᱮ᱾ ᱮ ᱫᱤ, ᱮ ᱫᱤ, ᱟᱞᱚᱢ ᱦᱤᱡᱩᱜᱼᱟ᱾ ᱤᱧ ᱯᱮᱲᱟ ᱟᱢᱤᱡ ᱵᱚᱭᱦᱟ ᱠᱟᱹᱱᱟᱹᱧ, ᱤᱧ ᱯᱮᱲᱟ ᱟᱢᱤᱡ ᱵᱚᱭᱦᱟ ᱠᱟᱹᱱᱟᱹᱧ᱾ ᱤᱧ ᱟᱢᱤᱡ ᱵᱚᱭᱦᱟ ᱠᱟᱹᱱᱟᱹᱧ, ᱟᱞᱚᱢ ᱦᱤᱡᱩᱜᱼᱟ ᱱᱚᱛᱮ, ᱟᱞᱚᱢ ᱦᱤᱡᱩᱜᱼᱟ᱾ ᱮ ᱫᱤ, ᱟᱞᱚᱢ ᱦᱤᱡᱩᱜᱼᱟ, ᱦᱟᱯᱮ᱾ ᱟᱢᱤᱡ ᱵᱚᱭᱦᱟ ᱠᱟᱹᱱᱟᱹᱧ ᱥᱮ? ᱟᱢᱤᱡ ᱵᱚᱭᱦᱟ ᱠᱟᱹᱱᱟᱹᱧ ᱥᱮ? ᱦᱮᱸ? ᱢᱟᱥᱮ᱾ ᱪᱮᱫ ᱱᱟ? ᱦᱮᱸ? ᱡᱟᱝ ᱛᱮ ᱪᱟᱯᱟᱫ ᱤᱧᱟ᱾ ᱪᱮᱫ ᱮ ᱵᱷᱟᱹᱵᱤ ᱠᱤᱫᱤᱧᱟ ᱩᱱᱤ ᱫᱚ? ᱦᱮᱸ? ᱮ ᱫᱤ᱾ ᱵᱟᱝ, ᱪᱚᱞᱚ, ᱟᱫᱚ ᱦᱟᱸᱰᱮ ᱟᱞᱚ ᱵᱤᱱ ᱠᱷᱟᱹᱯᱟᱹᱨᱤ ᱛᱟᱯᱟᱢ ᱵᱟᱲᱟ᱾ ᱪᱚᱞᱚ, ᱫᱟᱠᱟ ᱠᱚ ᱞᱩ ᱜᱚᱫ ᱢᱟ᱾ ᱦᱚᱸ, ᱦᱚᱸ᱾ ᱫᱩᱫᱩ, ᱮ, ᱫᱮ ᱢᱟ, ᱦᱳᱭ᱾ ᱢᱟ ᱫᱟᱹᱭ, ᱦᱳᱭ᱾ ᱦᱮᱸ, ᱪᱟᱞᱟᱜ ᱯᱮ, ᱦᱳᱭ᱾ ᱤᱫᱤ ᱯᱮ ᱯᱟᱛᱟ, ᱤᱧ ᱫᱚ ᱵᱟᱹᱧ ᱪᱟᱞᱟᱜᱼᱟ᱾ ᱵᱟᱝ, ᱵᱟᱝ᱾ ᱡᱚᱛᱚ ᱦᱚᱲ ᱪᱟᱞᱟᱜ ᱯᱮ, ᱡᱚᱛᱚ ᱦᱚᱲ ᱪᱟᱞᱟᱜ ᱯᱮ᱾ ᱦᱚᱸ, ᱦᱚᱸ, ᱴᱷᱤᱠ ᱜᱮᱭᱟ᱾ ᱦᱳᱭ, ᱫᱩ, ᱪᱚᱞᱚ, ᱜᱤᱛᱤᱡ ᱦᱳᱭ, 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 ᱦᱳᱭ᱾ ᱮᱱᱟ, ᱱᱩᱭ ᱢᱟᱹᱜᱤ ᱦᱮᱡ ᱠᱟᱛᱮ ᱪᱮᱫ ᱮ ᱪᱤᱠᱟᱹ ᱠᱮᱜᱼᱟ? ᱵᱚᱦᱚᱜ ᱠᱚ ᱞᱚᱞᱚ ᱠᱟᱛᱮ ᱦᱮᱡ ᱞᱮᱱ ᱛᱤᱧᱟ᱾ ᱯᱩᱨᱟᱹ ᱛᱟᱹᱦᱩ ᱵᱚᱦᱚᱜ ᱮ ᱞᱚᱞᱚ ᱠᱮᱫ ᱛᱤᱧᱟ ᱥᱮᱸᱜᱮᱞ ᱞᱮᱠᱟ᱾ ᱮᱢᱟᱭ ᱜᱤᱭᱟᱹᱧ ᱱᱩᱭ ᱫᱚ᱾ ᱵᱟᱲᱟᱭ ᱜᱤᱭᱟᱹᱧ᱾ ᱦᱟᱯᱮ, ᱜᱤᱛᱤᱡ ᱡᱤᱨᱟᱹᱣ ᱧᱚᱜ ᱞᱮᱱ ᱜᱮ᱾ ᱟᱭᱳ, ᱟᱭᱳ, ᱵᱚᱦᱚᱜ ᱠᱚ ᱛᱩᱠᱩᱢ ᱛᱩᱠᱩᱢ ᱮᱱ ᱛᱤᱧᱟ᱾ ᱟᱭᱳ᱾